ᱛᱮᱦᱮᱧ ᱤᱧ ᱵᱟᱹᱧ ᱵᱤᱥᱥᱟᱥ ᱫᱟᱲᱮᱭᱟᱜ ᱠᱟᱱᱟ, ᱵᱩᱡᱷᱟᱹᱣ? ᱦᱮᱸ᱾ ᱢᱟᱱᱮ ᱠᱩᱠᱢᱩᱧ ᱧᱮᱞᱮᱫ ᱞᱮᱠᱟᱧ ᱵᱩᱡᱷᱟᱹᱣᱮᱫᱼᱟ᱾ ᱥᱟᱹᱨᱤ ᱥᱮ? ᱵᱟᱝᱟ, ᱱᱚᱣᱟ ᱫᱚ ᱠᱩᱠᱢᱩ ᱫᱚ ᱵᱟᱢ ᱧᱮᱞᱮᱜᱼᱟ᱾ ᱥᱟᱹᱨᱤ? ᱱᱚᱣᱟ ᱫᱚ ᱥᱟᱹᱨᱤ ᱠᱟᱱ ᱜᱮᱭᱟ᱾ ᱮ ᱵᱟᱯᱟ, ᱢᱟᱱᱮ ᱟᱢ ᱤᱧ ᱥᱟᱞᱟᱜ ᱢᱮᱱᱟᱢᱟ, ᱤᱧ ᱟᱢ ᱥᱟᱞᱟᱜ ᱢᱤᱱᱟᱹᱧᱟ, ᱛᱤᱱᱟᱹᱜ ᱱᱟᱯᱟᱭ ᱞᱟᱝ ᱠᱷᱮᱞᱰᱩ ᱠᱷᱟᱢᱰᱟ ᱡᱚᱝᱟᱜ ᱠᱟᱱᱟ, ᱦᱳᱭ᱾ ᱟᱹᱪᱩᱨ ᱵᱟᱲᱟᱜ ᱠᱟᱱᱟ ᱞᱟᱝ, ᱫᱟᱬᱟ ᱵᱟᱲᱟᱭᱮᱫᱼᱟ ᱞᱟᱝ, ᱫᱩᱞᱟᱹᱲᱮᱫᱼᱟ ᱞᱟᱝ, ᱫᱩᱯᱞᱟᱹᱲᱚᱜ ᱠᱟᱱᱟ, ᱢᱟᱱᱮ ᱟᱹᱰᱤ ᱠᱩᱠᱢᱩ ᱞᱮᱠᱟ ᱜᱤᱧ ᱵᱩᱡᱷᱟᱹᱣᱮᱫᱼᱟ᱾ ᱢᱟᱱᱮ ᱨᱤᱭᱮᱞ ᱫᱚ ᱵᱟᱢ ᱵᱩᱡᱷᱟᱹᱣᱮᱫᱼᱟ? ᱨᱤᱭᱮᱞ ᱞᱮᱠᱟ ᱵᱟᱹᱧ ᱵᱩᱡᱷᱟᱹᱣᱮᱫᱼᱟ᱾ ᱢᱟᱱᱮ ᱤᱧ ᱢᱟ ᱟᱢ ᱴᱷᱮᱱ ᱜᱮᱛᱚ ᱢᱤᱱᱟᱹᱧᱟ᱾ ᱤᱧ ᱴᱷᱮᱡ ᱜᱮᱥᱮ? ᱟᱫᱚ? ᱥᱟᱹᱨᱤ ᱥᱟᱹᱨᱤ ᱨᱮᱜᱮ ᱢᱮᱱᱟᱢᱟ ᱥᱟᱹᱨᱤ ᱥᱮ? ᱥᱟᱹᱨᱤ ᱨᱮᱜᱮ ᱢᱤᱱᱟᱹᱧᱟ᱾ ᱮ ᱵᱟᱯᱟ ᱨᱮ᱾ ᱛᱚᱵᱮ ᱥᱟᱹᱨᱤ ᱠᱟᱱ ᱠᱷᱟᱱ ᱫᱚ ᱟᱹᱰᱤ ᱵᱷᱟᱜᱽᱜᱚᱵᱟᱱ ᱦᱚᱲ ᱠᱟᱹᱱᱟᱹᱧ ᱤᱧ ᱫᱚ, ᱦᱮᱸ? ᱵᱩᱡᱷᱟᱹᱣ᱾ ᱢᱟᱱᱮ ᱤᱧ ᱵᱟᱹᱧ ᱵᱷᱟᱹᱵᱤ ᱞᱮᱜᱼᱟ ᱛᱤᱥ ᱨᱮᱦᱚᱸ ᱱᱩᱱ ᱪᱚᱨᱚᱠ ᱠᱩᱲᱤ ᱤᱧ ᱥᱟᱞᱟᱜ ᱮ ᱫᱟᱬᱟ ᱵᱟᱲᱟᱭᱟ, ᱵᱩᱡᱷᱟᱹᱣ᱾ ᱥᱟᱹᱨᱤ ᱥᱮ? ᱟᱹᱰᱤ ᱞᱚᱜᱚᱱ ᱞᱟᱝ ᱵᱟᱯᱞᱟᱜᱼᱟ᱾ ᱟᱹᱰᱤ ᱞᱚᱜᱚᱱ ᱞᱟᱝ ᱵᱟᱯᱞᱟᱜᱼᱟ? ᱟᱹᱰᱤ ᱞᱚᱜᱚᱱ ᱞᱟᱝ ᱵᱟᱯᱞᱟᱜᱼᱟ᱾ ᱟᱫᱚ ᱚᱱᱟ ᱫᱚ ᱠᱟᱛᱷᱟ ᱫᱚ ᱟᱢ ᱴᱷᱮᱱ ᱜᱮᱥᱮ, ᱟᱢ ᱡᱩᱫᱤ ᱵᱟᱢ ᱵᱟᱯᱞᱟᱧᱟ ᱮᱱᱠᱷᱟᱱ ᱢᱟ ᱦᱳᱭ᱾ ᱤᱧ ᱢᱟ ᱪᱮᱫ ᱦᱚᱸ ᱵᱟᱹᱧ ᱢᱮᱱ ᱟᱨ ᱫᱟᱲᱮᱭᱟᱜᱼᱟ᱾ ᱦᱩᱭᱩᱜ ᱠᱟᱱᱟ ᱞᱚᱜᱚᱱ ᱧᱚᱜ ᱞᱟᱝ ᱜᱤᱫᱽᱨᱟᱹ ᱠᱚᱣᱟ᱾ ᱞᱚᱜᱚᱱ ᱧᱚᱜ? ᱞᱚᱜᱚᱱ ᱧᱚᱜ, ᱵᱩᱡᱷᱟᱹᱣ᱾ ᱱᱚᱝᱠᱟ ᱫᱟᱬᱟ ᱵᱟᱲᱟ ᱫᱚ ᱵᱟᱢ ᱠᱩᱥᱤᱜ ᱠᱟᱱ ᱫᱟᱬᱟ ᱵᱟᱲᱟ ᱫᱚ ᱵᱟᱝᱟ, ᱞᱚᱜᱚᱱ ᱧᱚᱜ ᱜᱤᱫᱽᱨᱟᱹ ᱞᱮᱠᱷᱟᱱ ᱟᱢ ᱠᱚ ᱟᱭᱳ ᱟᱢᱟ, ᱤᱧ ᱠᱚ ᱵᱟᱵᱟ ᱟᱹᱧᱟ, ᱵᱩᱡᱷᱟᱹᱣ᱾ ᱥᱟᱹᱨᱤ ᱥᱮ? ᱤᱧ ᱱᱟ᱾ ᱟᱪᱪᱷᱟ, ᱴᱷᱤᱠ ᱜᱮᱭᱟ, ᱵᱟᱯᱞᱟ ᱞᱮᱱ ᱜᱮᱞᱟᱝ ᱦᱟᱸᱜ᱾ ᱦᱳᱭ᱾ ᱤᱱᱟᱹ ᱯᱚᱨᱮ ᱚᱱᱟ ᱠᱟᱛᱷᱟ ᱫᱚᱞᱟᱝ ᱩᱭᱦᱟᱹᱨᱟ᱾ ᱩᱭᱦᱟᱹᱨᱟ, ᱦᱳᱭ᱾ ᱦᱮᱛᱮᱭᱟ, ᱦᱮᱸ? ᱟᱢ ᱫᱚ ᱱᱚᱰᱮ ᱫᱩᱲᱩᱵ ᱠᱟᱛᱮ ᱫᱤᱱ ᱵᱮᱲᱟ ᱠᱩᱠᱢᱩᱢ ᱧᱮᱞᱮᱜᱼᱟ? ᱧᱮᱞ ᱠᱮᱜᱼᱟᱹᱧ, ᱟᱫᱚ ᱪᱤᱠᱟᱹᱭᱮᱱᱟ? ᱟᱫᱚ ᱪᱤᱠᱟᱹᱭᱮᱱᱟ? ᱟᱫᱚ ᱩᱱᱟᱹᱜ ᱫᱩᱞᱟᱹᱲ ᱛᱮ ᱡᱚᱠᱷᱚᱱᱮᱢ ᱠᱩᱞᱤᱧ ᱠᱟᱱᱟ, ᱞᱟᱹᱭᱮᱫ ᱟᱢ ᱧᱩᱛᱩᱢ ᱛᱟᱢ ᱪᱮᱫ, ᱟᱨᱦᱚᱸ ᱱᱚᱝᱠᱟ ᱵᱩᱫᱤᱧ ᱠᱟᱱᱟᱢ᱾ ᱟᱫᱚ ᱵᱟᱹᱧ ᱚᱱᱠᱟ ᱢᱮᱭᱟ, ᱵᱟᱠᱷᱟᱱ ᱫᱚ ᱪᱤᱠᱟ ᱢᱮᱭᱟ ᱭᱟ? ᱟᱫᱚ ᱟᱨ ᱧᱩᱛᱩᱢᱤᱧ ᱠᱩᱞᱤᱭᱮᱫ ᱢᱮᱭᱟ, ᱚᱱᱟ ᱠᱷᱟᱱ ᱫᱚ ᱵᱟᱢ ᱞᱟᱹᱭᱮᱜᱼᱟ᱾ ᱟᱨᱦᱚᱸ ᱱᱚᱰᱮ ᱤᱧᱟᱹᱜ ᱚᱲᱟᱜ ᱨᱮ ᱦᱮᱡ ᱠᱟᱛᱮ ᱟᱨᱦᱚᱸ ᱠᱩᱠᱢᱩᱢ ᱧᱮᱧᱮᱞ ᱠᱟᱱᱟ᱾ ᱵᱟᱝᱟ, ᱢᱟᱱᱮ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ, ᱯᱩᱞᱤᱥ ᱢᱮᱰᱟᱢ, ᱢᱟᱱᱮ ᱟᱢ ᱞᱮᱠᱟᱱ ᱠᱚ ᱪᱚᱨᱚᱠ ᱯᱩᱞᱤᱥ ᱛᱤᱥ ᱨᱮᱦᱚᱸ ᱵᱟᱹᱧ ᱧᱮᱞᱟᱱ ᱛᱟᱦᱮᱸᱜᱼᱟ, ᱵᱩᱡᱷᱟᱹᱣ᱾ ᱵᱟᱢ ᱧᱮᱞᱟᱱ ᱛᱟᱦᱮᱸᱫ? ᱵᱟᱹᱧ ᱧᱮᱞᱟᱱ ᱛᱟᱦᱮᱸᱫ᱾ ᱢᱟᱱᱮ ᱠᱩᱢᱵᱽᱲᱩ ᱠᱮᱫ ᱠᱷᱟᱱ ᱫᱚᱢ ᱧᱮᱞ ᱠᱮᱫ ᱠᱚᱣᱟ? ᱦᱳᱭ, ᱟᱫᱚ ᱥᱟᱢᱟᱝ ᱨᱮ ᱯᱩᱨᱟᱹᱧ ᱧᱮᱞ ᱩᱛᱟᱹᱨ ᱮᱱᱟ ᱥᱮ, ᱚᱱᱟ ᱠᱷᱟᱹᱛᱤᱨ ᱠᱩᱠᱢᱩᱧ ᱧᱮᱞ ᱩᱛᱟᱹᱨ ᱠᱮᱜᱼᱟ᱾ ᱠᱩᱠᱢᱩᱢ ᱧᱮᱞ ᱩᱛᱟᱹᱨ ᱠᱮᱜᱼᱟ? ᱭᱟ, ᱵᱷᱟᱹᱜᱤ ᱨᱮ ᱥᱤᱥᱤ ᱠᱮᱢᱮᱨᱟᱧ ᱞᱟᱜᱟᱣ ᱟᱠᱟᱫᱼᱟ᱾ ᱦᱮᱸ᱾ ᱟᱨ ᱩᱱᱤ ᱪᱚᱸᱫᱟ ᱵᱟᱥᱟᱝ ᱮ ᱦᱮᱡ ᱵᱟᱲᱟᱜ ᱠᱟᱱᱟ᱾ ᱦᱮᱸ᱾ ᱩᱱᱤ ᱦᱚᱸ ᱵᱷᱟᱹᱜᱤ ᱧᱮᱞ ᱠᱮᱫ ᱢᱮᱱᱛᱮ ᱩᱱᱤ ᱯᱷᱳᱱ ᱠᱟᱛᱮ ᱤᱧᱮ ᱞᱟᱹᱭ ᱟᱹᱫᱤᱧᱟ᱾ ᱟᱪᱪᱷᱟ, ᱚᱱᱟ ᱪᱤᱠᱟᱹ ᱤᱧᱤᱧ ᱦᱮᱡ ᱮᱱᱟ᱾ ᱟᱨ ᱵᱟᱝᱠᱷᱟᱱ ᱪᱤᱠᱟᱹᱧ ᱥᱟᱵ ᱠᱮᱵᱮᱱᱟ? ᱩᱱᱤ ᱟᱢᱤᱡ ᱡᱚᱴᱟᱣ ᱢᱟ, ᱩᱱᱤ ᱢᱟ ᱰᱷᱟᱠᱟ ᱥᱚᱵᱚᱫ ᱦᱚᱴᱚ ᱠᱟᱫᱮ ᱛᱮ ᱫᱟᱹᱲ ᱠᱮᱜᱼᱟᱭ᱾ ᱟᱢ ᱢᱩᱴᱩ ᱦᱚᱸ ᱵᱷᱟᱹᱜᱤ ᱨᱮ ᱥᱟᱵ ᱠᱮᱫ ᱢᱮᱛᱮ ᱚᱱᱟ ᱠᱷᱟᱹᱛᱤᱨ ᱮ ᱯᱷᱳᱱ ᱟᱫᱤᱧᱟ᱾ ᱢᱟᱱᱮ ᱩᱱᱤ ᱡᱮ, ᱩᱱᱤ ᱠᱟᱹᱠᱤ ᱦᱚᱲ ᱫᱚ ᱟᱹᱵᱤᱱᱤᱡ ᱦᱚᱲ ᱜᱮ ᱵᱟᱝ? ᱟᱫᱚ ᱩᱱᱤ ᱟᱹᱞᱤᱧᱤᱡ ᱦᱚᱲ ᱠᱟᱱᱟ ᱯᱮᱨᱟ, ᱩᱱᱤ ᱫᱚ ᱫᱤᱱ ᱜᱮ ᱱᱚᱰᱮ ᱪᱚᱸᱫᱟ ᱵᱟᱥᱟᱝ ᱮ ᱦᱤᱡᱩᱜᱼᱟ᱾ ᱤᱧ ᱫᱩᱧ ᱞᱟᱹᱭᱮᱜᱼᱟ ᱩᱱᱤ ᱫᱚ ᱚᱠᱟ ᱨᱤᱱᱤᱡ ᱦᱚᱲ ᱛᱟᱨ ᱢᱟᱱᱮ ᱟᱹᱵᱤᱱᱤᱡ ᱦᱚᱲ ᱢᱮᱱᱛᱮ ᱵᱟᱹᱧ ᱵᱟᱲᱟᱭᱟ, ᱵᱟᱠᱷᱟᱡ ᱫᱚ ᱱᱚᱣᱟ ᱵᱷᱩᱞᱴᱟ ᱵᱟᱭ ᱦᱩᱭ ᱠᱚᱜᱼᱟ᱾ ᱱᱚᱣᱟ ᱵᱷᱩᱞᱴᱟ ᱵᱟᱭ ᱦᱩᱭ ᱠᱚᱜᱼᱟ᱾ ᱭᱟ, ᱮᱱᱛᱮ ᱨᱮᱦᱚᱸ ᱠᱟᱹᱡ ᱫᱚ ᱵᱚᱛᱚᱨ ᱧᱚᱜᱚᱜ ᱵᱮᱱ ᱥᱮ, ᱯᱩᱞᱤᱥᱟᱱ ᱚᱲᱟᱜ ᱨᱮᱵᱮᱱ ᱵᱚᱞᱚ ᱟᱠᱟᱱ ᱫᱚ᱾ ᱦᱳᱭ ᱢᱮᱰᱟᱢ, ᱱᱩᱠᱤᱱ ᱫᱚ ᱢᱚᱴᱮ ᱢᱚᱴᱮ ᱟᱞᱚᱵᱤᱱ ᱟᱲᱟᱜ ᱠᱤᱱᱟ᱾ ᱩᱱᱤ ᱪᱟᱢᱴᱟ ᱢᱟ ᱦᱚᱭ ᱫᱟᱜ ᱞᱮᱠᱟᱭ ᱫᱟᱹᱲ ᱠᱮᱜᱼᱟ ᱠᱷᱟᱹᱞᱤ ᱛᱷᱤᱭᱟᱹ ᱵᱟᱹᱥᱤᱨ ᱟᱛᱮ᱾ ᱱᱩᱭ ᱢᱩᱴᱠᱩ ᱜᱮᱛᱮ ᱵᱟᱭ ᱫᱟᱹᱲ ᱫᱟᱜ ᱠᱟᱱ ᱛᱟᱦᱮᱸᱫ, ᱚᱱᱟᱛᱤᱧ ᱥᱟᱵ ᱫᱟᱨᱟᱢ ᱠᱮᱫᱮᱭᱟ᱾ ᱱᱚᱜᱼᱚᱭ ᱵᱟᱵᱮᱨ ᱠᱚᱛᱮᱧ ᱛᱚᱞ ᱟᱠᱟᱫᱮᱭᱟ᱾ ᱵᱷᱟᱹᱜᱤᱭᱮᱱᱟ ᱢᱮᱰᱟᱢ, ᱢᱟᱥᱮ ᱛᱮᱦᱮᱧ ᱥᱩᱠᱨᱤ ᱫᱟᱠᱟ ᱵᱟᱹᱧ ᱮᱢᱟᱜ ᱠᱚ ᱛᱟᱦᱮᱸᱫᱼᱟ᱾ ᱫᱟᱠᱟ ᱪᱟᱵᱟ ᱞᱮᱱᱟ ᱥᱮ ᱟᱨ ᱞᱮᱴ ᱧᱚᱜ ᱠᱟᱛᱮᱧ ᱦᱮᱡ ᱮᱱᱟ, ᱚᱱᱟ ᱠᱷᱟᱹᱛᱤᱨ ᱫᱟᱠᱟᱧ ᱵᱟᱹᱭᱥᱟᱹᱣ ᱟᱠᱟᱫᱼᱟ᱾ ᱱᱩᱠᱤᱱ ᱠᱩᱢᱵᱽᱲᱩ ᱠᱤᱱ ᱵᱚᱞᱚ ᱟᱠᱟᱱᱟ, ᱚᱱᱟᱧ ᱵᱟᱲᱟᱭ ᱧᱟᱢ ᱠᱮᱫ ᱠᱤᱱᱟ, ᱵᱟᱠᱷᱟᱱ ᱪᱤᱠᱟᱹᱢ ᱵᱟᱲᱟᱭ ᱠᱤᱱᱟ ᱱᱩᱠᱤᱱ ᱫᱚ? ᱦᱮᱸ, ᱪᱮᱫ ᱠᱚᱛᱚᱨ ᱤᱫᱤ ᱠᱟᱛᱮ ᱠᱤᱱ ᱪᱟᱞᱟᱣ ᱠᱚᱜᱼᱟ ᱦᱩᱱᱟᱹᱝ? ᱱᱩᱠᱤᱱ ᱫᱚ ᱢᱚᱱᱮ ᱢᱚᱱᱮ ᱛᱮᱠᱤᱱ ᱞᱟᱹᱭᱮᱫᱼᱟ ᱯᱟᱪᱮ ᱱᱩᱭ ᱵᱩᱰᱷᱤ ᱴᱷᱮᱱ ᱫᱚ ᱯᱷᱟᱱ ᱯᱷᱩᱱ ᱪᱮᱫ ᱦᱚᱸ ᱵᱟᱹᱪᱩᱜ ᱛᱟᱭᱟ, ᱟᱹᱵᱤᱱ ᱵᱤᱱ ᱠᱤᱨᱤᱧ ᱟᱠᱟᱫᱤᱧ ᱫᱚ, ᱚᱱᱟ ᱛᱮᱜᱤᱧ ᱯᱷᱳᱱᱟᱫ ᱵᱤᱱ᱾ ᱵᱟᱯ ᱨᱮ ᱵᱟᱯ ᱨᱮ, ᱡᱟ ᱦᱩᱧ ᱯᱩᱪᱩᱡ ᱟᱠᱟᱱᱟ᱾ ᱮᱭᱟ ᱢᱟᱭᱟ, ᱱᱮᱛᱮ ᱠᱚ ᱫᱟᱞ ᱠᱤᱫᱤᱧᱟ ᱦᱩᱱᱟᱹᱝ᱾ ᱭᱟ, ᱩᱱᱤ ᱫᱚᱠᱚ ᱥᱟᱵ ᱠᱮᱫᱮᱭᱟ ᱪᱮᱫ ᱪᱚ᱾ ᱭᱟ, ᱩᱱᱤ ᱵᱩᱰᱷᱤ ᱥᱟᱞᱟᱜ ᱦᱚᱸ ᱵᱟᱭ ᱫᱟᱲᱮᱭᱟᱜᱼᱟ ᱥᱮ, ᱩᱱᱤ ᱴᱷᱮᱱᱮᱢ ᱥᱟᱵ ᱦᱚᱪᱚᱜᱼᱟ? ᱪᱷᱤ, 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 ᱪᱷᱤ᱾ ᱱᱩᱭ ᱫᱚ ᱵᱟᱭ ᱜᱟᱱᱚᱜ ᱜᱮᱭᱟ᱾ ᱟᱨ ᱱᱩᱭ ᱥᱟᱞᱟᱜ ᱠᱩᱢᱵᱽᱲᱩ ᱵᱟᱹᱧ ᱪᱟᱞᱟᱜᱼᱟ, ᱤᱧ ᱮᱠᱞᱟ ᱜᱮ ᱛᱮᱦᱮᱧ ᱠᱷᱚᱱ ᱠᱩᱢᱵᱽᱲᱩᱧ ᱪᱟᱞᱟᱜᱼᱟ, ᱟᱨ ᱩᱱᱤ ᱥᱟᱞᱟᱜ ᱵᱟᱹᱧ ᱪᱟᱞᱟᱜᱼᱟ, ᱦᱟᱯᱮᱧ ᱪᱟᱞᱟᱣ ᱞᱮᱱ ᱜᱮ ᱡᱟᱦᱟᱸ ᱟᱠᱟᱱ ᱜᱮ᱾ ᱭᱟ, ᱵᱮᱥ ᱵᱮᱥ ᱛᱮᱧ ᱠᱩᱞᱤᱭᱮᱫ ᱢᱮᱭᱟ᱾ ᱦᱮᱸ᱾ ᱩᱱᱤ ᱟᱢᱤᱡ ᱡᱚᱴᱟᱣᱟᱜ ᱧᱩᱛᱩᱢ ᱟᱨ ᱟᱹᱛᱩ ᱟᱨ ᱟᱡ ᱵᱟᱵᱟ ᱟᱨ ᱟᱡ ᱟᱭᱳᱣᱟᱜ ᱧᱩᱛᱩᱢ ᱛᱚ ᱞᱟᱹᱭ ᱢᱮ᱾ ᱟᱪᱪᱷᱟ, ᱡᱚᱛᱚᱱᱟᱜ ᱞᱟᱹᱭ ᱦᱩᱭᱩᱜᱼᱟ ᱵᱟ? ᱡᱚᱛᱚᱣᱟᱜ ᱞᱟᱹᱭ ᱢᱮ, ᱟᱨ ᱵᱟᱝᱠᱷᱟᱱ ᱫᱚᱧ ᱮᱢᱟᱢ ᱠᱟᱱᱟ᱾ ᱞᱚᱜᱚᱱ ᱵᱮᱨᱮᱫ ᱢᱮ, ᱞᱚᱜᱚᱱ ᱵᱮᱨᱮᱫ ᱢᱮ, ᱵᱮᱨᱮᱫ ᱢᱮ ᱞᱚᱜᱚᱱ, ᱟᱨ ᱵᱟᱝᱠᱷᱟᱱ ᱤᱧ ᱚᱫᱷᱟᱭᱮᱫ ᱢᱮ᱾ ᱦᱟᱯᱮ, ᱵᱮᱨᱮᱫ ᱢᱮ, ᱫᱩᱲᱩᱵ ᱦᱚᱪᱚᱧ, ᱫᱩᱲᱩᱵ ᱦᱚᱪᱚᱧ᱾ ᱵᱟᱝᱟ, ᱫᱩᱲᱩᱵ ᱠᱚᱫᱚ ᱵᱟᱝᱟ᱾ ᱟᱢᱟᱜ ᱫᱩᱲᱩᱵ ᱠᱟᱛᱮᱧ ᱠᱩᱞᱤᱭᱮᱫ ᱢᱮ ᱠᱷᱟᱱ ᱢᱟ ᱵᱟᱢ ᱞᱟᱹᱭᱮᱜᱼᱟ᱾ ᱢᱟᱱᱮ ᱱᱤᱛᱚᱜ ᱛᱤᱸᱜᱩ ᱠᱟᱛᱮ ᱞᱟᱹᱭ ᱢᱮ, ᱟᱨ ᱵᱟᱝᱠᱷᱟᱱ ᱤᱧ ᱚᱫᱷᱟ ᱢᱮ᱾ ᱵᱟᱝᱟ, ᱫᱩᱲᱩᱵ, ᱦᱟᱯᱮ᱾ ᱚᱫᱷᱟ ᱩᱛᱟᱹᱨ ᱢᱮ, ᱚᱫᱷᱟ ᱩᱛᱟᱹᱨ ᱢᱮ᱾ ᱟᱢ ᱫᱚ ᱟᱹᱰᱤ ᱤᱭᱟᱹᱜ ᱠᱟᱱᱟ, ᱤᱧᱟᱹᱜ ᱚᱲᱟᱜ ᱨᱮ ᱠᱩᱢᱵᱽᱲᱩ ᱵᱚᱞᱚ ᱠᱟᱛᱮ᱾ ᱞᱟᱹᱭ ᱢᱮ ᱞᱚᱜᱚᱱ, ᱞᱟᱹᱭ ᱢᱮ ᱞᱚᱜᱚᱱ, ᱵᱟᱝᱠᱷᱟᱱ ᱟᱨᱚᱧ ᱫᱟᱞ ᱢᱮᱭᱟ᱾ ᱢᱟᱱᱮ ᱯᱩᱞᱤᱥᱟᱜ ᱢᱟᱨ ᱫᱚ ᱥᱟᱹᱨᱤᱜᱮ ᱟᱹᱰᱤ ᱛᱮᱫ ᱜᱮ ᱦᱟᱹᱥᱩᱣᱟ᱾ ᱟᱫᱚ ᱵᱟᱭ ᱦᱟᱹᱥᱩᱣᱟ? ᱛᱮᱦᱮᱧ ᱟᱱᱮᱢ ᱴᱷᱤᱠᱟᱹ ᱠᱮᱜᱼᱟ ᱥᱮ? ᱟᱨᱚᱢ ᱠᱩᱢᱵᱽᱲᱩ ᱜᱮᱭᱟ? ᱵᱟᱝᱟ, ᱵᱟᱝᱟ, ᱦᱟᱯᱮ, ᱦᱟᱯᱮ, ᱞᱟᱹᱭ ᱤᱧ᱾ ᱞᱟᱹᱭ ᱢᱮ ᱞᱚᱜᱚᱱ, ᱵᱟᱠᱷᱟᱱ ᱟᱨᱚᱧ ᱮᱢᱟᱢ ᱠᱟᱱᱟ᱾ ᱦᱟᱯᱮ, ᱟᱹᱛᱩ ᱢᱟᱲᱟᱝ ᱤᱧ ᱞᱟᱹᱭᱮᱜᱼᱟ᱾ ᱦᱚᱸ, ᱞᱟᱹᱭ ᱢᱮ ᱢᱟ᱾ ᱭᱟ, ᱱᱤᱛ ᱦᱚᱸ ᱵᱟᱭ ᱦᱮᱡ ᱞᱮᱱ ᱫᱚᱭᱟ, ᱚᱠᱟᱭᱮᱱᱟ ᱩᱱᱤ ᱥᱟᱞᱟ ᱫᱚ? ᱤᱧ ᱨᱮᱸᱜᱮᱡ ᱛᱤᱧ ᱜᱩᱡᱩᱜ ᱠᱟᱱᱟ ᱱᱚᱰᱮ ᱟᱡ ᱛᱟᱺᱜᱤ ᱛᱮ᱾ ᱭᱟ, ᱥᱟᱵ ᱠᱮᱫᱮᱭᱟ ᱠᱚ ᱥᱮ ᱫᱟᱜ ᱠᱷᱟᱹᱛᱤᱨ ᱚᱠᱟᱨᱮ ᱩᱢᱩᱞ ᱟᱠᱟᱱᱟᱭ? ᱥᱮ ᱩᱱᱤ ᱫᱚ ᱪᱟᱞᱟᱜ ᱜᱮᱭᱟ, ᱚᱸᱰᱮ ᱜᱮ ᱡᱚᱢ ᱛᱟᱨᱟ ᱡᱚᱝ ᱠᱟᱱᱟ᱾ ᱦᱩᱭᱩᱜᱼᱟ, ᱭᱟ, ᱱᱮᱛᱟᱨ ᱡᱚᱢ ᱛᱟᱨᱟᱭᱮᱫ ᱜᱮᱪᱚ, ᱩᱱᱤ ᱫᱚ ᱟᱹᱰᱤ ᱪᱟᱞᱟᱠᱟ ᱥᱟᱞᱟ᱾ ᱪᱮᱫ ᱠᱚᱪᱚ ᱯᱚᱴᱟ ᱯᱩᱴᱤ ᱠᱮᱫ ᱠᱚᱛᱮ ᱯᱟᱞᱮ ᱡᱚᱢ ᱛᱟᱨᱟᱭᱮᱫᱼᱟᱭ᱾ ᱟᱹᱛᱩ ᱫᱚ ᱦᱩᱭᱩᱜ ᱠᱟᱱᱟ ᱪᱤᱰᱤᱨ ᱴᱚᱞᱟ᱾ ᱟᱡᱟᱜ ᱧᱩᱛᱩᱢ ᱢᱟᱱᱮ ᱩᱱᱤ ᱠᱚᱲᱟᱣᱟᱜ ᱧᱩᱛᱩᱢ? ᱦᱳᱭ᱾ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱴᱟᱺᱰᱤ ᱠᱤᱥᱠᱩ᱾ ᱴᱟᱺᱰᱤ ᱠᱤᱥᱠᱩ? ᱦᱳᱭ᱾ ᱟᱨ ᱟᱡ ᱟᱭᱳ ᱟᱨ ᱟᱡ ᱵᱟᱵᱟ ᱛᱟᱹᱠᱤᱱᱟᱜ ᱧᱩᱛᱩᱢ ᱞᱟᱹᱭ ᱢᱮ ᱞᱚᱜᱚᱱ᱾ ᱟᱡ ᱵᱟᱵᱟ ᱫᱚ ᱦᱩᱭᱩᱜ ᱠᱟᱱᱟᱭ ᱵᱮᱠᱟᱨ ᱠᱤᱥᱠᱩ᱾ ᱭᱟ, ᱱᱩᱠᱩ ᱫᱚ ᱢᱟᱹᱱᱢᱤ ᱠᱟᱱᱟ ᱠᱚ ᱥᱮ ᱠᱚ ᱪᱤᱞᱤ ᱠᱟᱱᱟ, ᱢᱟᱥᱮ ᱞᱟᱹᱭ ᱢᱮ᱾ ᱟᱨ ᱟᱡ ᱟᱭᱳᱣᱟᱜ ᱫᱚ ᱦᱩᱭᱩᱜ ᱠᱟᱱᱟ ᱵᱷᱩᱸᱰᱤ ᱠᱤᱥᱠᱩ᱾ ᱵᱷᱩᱸᱰᱤ? ᱦᱳᱭ᱾ ᱮᱱᱟ, ᱱᱚᱣᱟ ᱫᱚ ᱪᱮᱫ ᱧᱩᱛᱩᱢ? ᱦᱮᱸ? ᱟᱡ ᱟᱭᱳ ᱵᱷᱩᱸᱰᱤ, ᱦᱮᱸ᱾ ᱵᱮᱠᱟᱨ, ᱦᱮᱸ᱾ ᱪᱤᱰᱤᱨ, ᱟᱨ ᱪᱤᱞᱤ ᱠᱚ ᱛᱟᱨ? ᱦᱮᱸ᱾ ᱱᱚᱣᱟ ᱫᱚ ᱚᱠᱟ ᱠᱷᱚᱱᱟᱜ ᱧᱩᱛᱩᱢ ᱫᱚᱢ ᱟᱹᱜᱩ ᱠᱟᱜ? ᱠᱷᱟᱫᱟᱱ ᱠᱷᱚᱱᱟᱜ, ᱤᱡ ᱠᱷᱟᱫᱟᱱ ᱠᱷᱚᱱᱟᱜ? ᱵᱟᱝᱟ, ᱤᱡ ᱠᱷᱟᱫᱟᱱ ᱫᱚ ᱵᱟᱝᱟ᱾ ᱟᱫᱚ? ᱦᱮᱸ, ᱩᱱᱠᱩ ᱫᱚᱠᱚ ᱢᱟᱹᱱᱢᱤ ᱠᱟᱱᱟ ᱥᱮ ᱠᱚ ᱪᱤᱞᱤ ᱠᱟᱱᱟ, ᱢᱟᱥᱮ ᱞᱟᱹᱭ ᱢᱮ? ᱟᱫᱚ ᱢᱟᱲᱟᱝ ᱠᱷᱚᱡ ᱜᱮᱠᱚ ᱧᱩᱛᱩᱢ ᱠᱟᱜ ᱠᱚᱣᱟ ᱚᱱᱠᱟ᱾ ᱢᱟᱲᱟᱝ ᱠᱷᱚᱱ ᱜᱮᱠᱚ ᱧᱩᱛᱩᱢ ᱟᱠᱟᱫ ᱠᱚᱣᱟ? ᱦᱮᱸ᱾ ᱤᱭᱟ, ᱢᱟᱲᱟᱝ ᱠᱷᱚᱱ ᱠᱚ ᱧᱩᱛᱩᱢ ᱟᱠᱟᱫ ᱠᱚᱣᱟ, ᱟᱫᱚ ᱮᱱᱛᱮ ᱨᱮᱦᱚᱸ, ᱦᱮᱸ᱾ ᱟᱫᱚ ᱚᱱᱠᱟ ᱥᱮ ᱧᱩᱛᱩᱢ ᱠᱚ ᱧᱟᱢ ᱠᱮᱜᱼᱟ? ᱦᱳᱭ, ᱩᱱᱠᱩ ᱫᱚ ᱤᱧ ᱫᱚ ᱵᱟᱹᱧ ᱯᱟᱹᱛᱭᱟᱹᱜ ᱠᱟᱱ ᱜᱮᱭᱟ, ᱟᱢ ᱫᱚᱢ ᱮᱲᱮᱧ ᱠᱟᱱ ᱜᱮᱭᱟ᱾ ᱵᱟᱝᱟ, ᱩᱱᱠᱩ ᱫᱚ, ᱞᱟᱹᱭ ᱢᱮ ᱥᱚᱛᱚ ᱥᱚᱛᱚ ᱨᱮ, ᱵᱟᱝ ᱩᱱᱠᱩ ᱫᱚ ᱚᱱᱠᱟ ᱫᱚ ᱞᱟᱹᱭ ᱢᱮ, ᱞᱟᱹᱭ ᱢᱮ, ᱵᱮᱥ ᱧᱩᱛᱩᱢ ᱛᱟᱠᱚ ᱞᱟᱹᱭ ᱢᱮ, ᱵᱟᱝᱠᱷᱟᱱ ᱫᱟᱞ ᱩᱛᱟᱹᱨ ᱢᱮᱜᱮ, ᱫᱟᱞ ᱩᱛᱟᱹᱨ ᱢᱮᱜᱮ, ᱞᱟᱹᱭ ᱢᱮ᱾ ᱦᱟᱯᱮ, ᱦᱟᱯᱮ᱾ ᱞᱟᱹᱭ ᱢᱮ, ᱵᱟᱝᱠᱷᱟᱱ ᱯᱩᱞᱤᱥᱟᱜ ᱨᱟᱹᱜᱤ ᱛᱤᱱᱟᱹᱜ ᱢᱮᱱᱟᱜ ᱢᱮᱱᱛᱮ ᱵᱟᱢ ᱴᱷᱤᱠᱟᱹ ᱟᱠᱟᱫ᱾ ᱢᱮᱰᱟᱢ, ᱪᱮᱫ ᱤᱧ ᱞᱟᱹᱭᱮᱜᱼᱟ, ᱦᱮᱸ? ᱪᱮᱫ ᱮᱢ ᱞᱟᱹᱭᱮᱜᱼᱟ ᱞᱚᱜᱚᱱ? ᱰᱤᱭᱩᱴᱤ ᱫᱚ ᱮᱴᱟᱜ ᱨᱮᱫᱚ ᱵᱟᱹᱱᱩᱜ ᱛᱟᱵᱤᱱᱟ? ᱵᱟᱝᱟ, ᱰᱤᱭᱩᱴᱤ ᱠᱚᱫᱚ ᱪᱟᱞᱟᱜ ᱜᱮᱭᱟᱞᱤᱧ ᱦᱟᱸᱜ, ᱟᱵᱮᱱᱟᱜ ᱠᱟᱛᱷᱟ ᱢᱟᱲᱟᱝ ᱤᱧ ᱵᱩᱡᱷᱟᱹᱣ ᱞᱟᱦᱟ ᱞᱮᱜᱮ, ᱤᱱᱟᱹ ᱯᱚᱨᱮᱧ ᱪᱟᱞᱟᱜᱼᱟ᱾ ᱵᱟᱝᱟ, ᱦᱟᱱᱛᱮ ᱨᱮ ᱯᱩᱞᱤᱥ ᱥᱴᱮᱥᱚᱱ ᱥᱮᱫ ᱨᱮ ᱠᱮᱥ ᱠᱚ ᱵᱟᱹᱲᱛᱤᱜᱼᱟ ᱥᱮ᱾ ᱰᱤᱭᱩᱴᱤ ᱠᱚᱫᱚ ᱢᱮᱱᱟᱜ ᱛᱤᱧ ᱜᱮᱭᱟ, ᱰᱤᱭᱩᱴᱤ ᱵᱟᱹᱜᱤ ᱠᱟᱛᱮ ᱜᱮ ᱯᱟᱨᱟ ᱤᱧ ᱱᱚᱰᱮᱧ ᱦᱮᱡ ᱟᱠᱟᱱᱟ᱾ ᱰᱤᱭᱩᱴᱤ ᱵᱟᱹᱜᱤ ᱠᱟᱛᱮ? ᱟᱫᱚ? ᱚᱦᱚ᱾ ᱟᱨ ᱠᱮᱥ ᱠᱚᱦᱚᱸ ᱢᱮᱱᱟᱜ ᱛᱤᱧ ᱜᱮᱭᱟ, ᱟᱢ ᱞᱚᱜᱚᱱ ᱞᱚᱜᱚᱱ ᱞᱟᱹᱭ ᱢᱮ, ᱦᱮᱸ᱾ ᱟᱨ ᱵᱟᱝᱠᱷᱟᱱ ᱱᱚᱰᱮ ᱠᱷᱚᱱᱟᱜ ᱚᱫᱷᱟ ᱚᱫᱷᱟ ᱛᱮ ᱛᱷᱟᱱᱟ ᱛᱮᱧ ᱤᱫᱤ ᱢᱮᱭᱟ᱾ ᱛᱷᱟᱱᱟ ᱛᱮ? ᱛᱷᱟᱱᱟ ᱨᱮ ᱡᱩᱫᱤ ᱢᱤᱫ ᱡᱚᱠᱷᱟᱢ ᱵᱚᱞᱚᱭᱮᱱᱟ, ᱦᱮᱸ᱾ ᱟᱫᱚ ᱟᱢᱟᱜ ᱩᱰᱩᱠᱚᱜ ᱨᱮᱭᱟᱜ ᱪᱤᱱᱛᱟᱹ ᱜᱮ ᱵᱟᱹᱪᱩᱜᱼᱟ᱾ ᱟᱫᱚ ᱵᱟᱹᱧ ᱩᱰᱩᱠ ᱫᱟᱲᱮᱭᱟᱜᱼᱟ? ᱵᱟᱝᱟ, ᱵᱟᱢ ᱩᱰᱩᱠ ᱫᱟᱲᱮᱭᱟᱜᱼᱟ, ᱯᱟᱨᱟᱧ ᱞᱟᱹᱭ ᱠᱮᱫ᱾ ᱡᱷᱟᱱᱴᱤ ᱫᱚᱱ ᱯᱟᱨᱚᱢ? ᱡᱷᱟᱱᱴᱤ ᱢᱟᱱᱴᱤ ᱚᱸᱰᱮ ᱠᱚᱫᱚ ᱡᱷᱟᱱᱴᱤ ᱠᱚᱫᱚ ᱵᱟᱹᱪᱩᱜᱼᱟ᱾ ᱟᱫᱚ? ᱚᱸᱰᱮ ᱫᱚ ᱢᱟᱨᱟᱝ ᱢᱟᱨᱟᱝ ᱠᱟᱸᱛ ᱢᱮᱱᱟᱜᱼᱟ᱾ ᱚᱦᱚ᱾ ᱵᱤᱞᱰᱤᱝ ᱢᱮᱱᱟᱜᱼᱟ, ᱚᱸᱰᱮ ᱠᱷᱚᱱᱟᱜ ᱟᱫᱚ ᱪᱮᱫ ᱞᱮᱠᱟᱨᱮᱢ ᱫᱚᱱ ᱯᱟᱨᱚᱢᱟ ᱢᱟᱥᱮ ᱞᱟᱹᱭ ᱢᱮ? ᱟᱫᱚ ᱛᱤᱱᱟᱹᱜ ᱫᱤᱱᱤᱧ ᱛᱟᱦᱮᱱᱟ? ᱛᱤᱱᱟᱹᱜ ᱫᱤᱱᱮᱢ ᱛᱟᱦᱮᱱᱟ ᱚᱱᱟ ᱠᱚᱫᱚ ᱵᱟᱹᱧ ᱵᱟᱲᱟᱭᱟ᱾ ᱟᱨ ᱱᱚᱝᱠᱟᱱ ᱠᱮᱥ ᱤᱧ ᱴᱷᱩᱠᱟᱹᱣᱟᱢ ᱫᱚ, ᱦᱮᱸ᱾ ᱩᱰᱩᱠᱚᱜ ᱨᱮᱭᱟᱜ ᱪᱤᱱᱛᱟᱹ ᱜᱮ, ᱪᱤᱱᱛᱟᱹ ᱛᱮᱦᱚᱸ ᱵᱟᱢ ᱛᱤᱭᱳᱜ ᱢᱟᱱᱮ ᱚᱠᱟ ᱥᱮᱫ ᱨᱮᱵᱤᱱ ᱴᱷᱩᱠᱟᱹᱣ? ᱚᱠᱟ ᱥᱮᱫ ᱨᱤᱧ ᱴᱷᱩᱠᱟᱹᱣ ᱢᱮᱱᱟ? ᱚᱱᱟ ᱫᱚ ᱛᱷᱟᱱᱟ ᱨᱮ ᱪᱟᱞᱟᱣ ᱠᱟᱛᱮ ᱜᱮ ᱵᱩᱡᱷᱟᱹᱜᱼᱟ᱾ ᱛᱷᱟᱱᱟ ᱫᱚ? ᱫᱮᱞᱟᱝ, ᱵᱟᱝᱠᱷᱟᱱ ᱫᱚ ᱞᱟᱹᱭ ᱢᱮ᱾ ᱦᱟᱯᱮ, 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 ᱵᱟᱝᱟ, ᱛᱷᱟᱱᱟ ᱵᱟᱹᱧ ᱪᱟᱞᱟᱜᱼᱟ᱾ ᱵᱟᱢ ᱪᱟᱞᱟᱜᱼᱟ? ᱛᱷᱟᱱᱟ ᱵᱟᱹᱧ ᱪᱟᱞᱟᱜᱼᱟ᱾ ᱛᱚᱵᱮ ᱞᱟᱹᱭ ᱢᱮ ᱞᱚᱜᱚᱱ᱾ ᱠᱮᱥ ᱟᱞᱚᱵᱤᱱ ᱴᱷᱩᱠᱟᱹᱣ ᱤᱧᱟ, ᱤᱧ ᱞᱟᱹᱭᱮᱜᱼᱟ ᱩᱱᱤᱭᱟᱜ ᱦᱳᱭ, ᱞᱟᱹᱭ ᱢᱮ ᱢᱟ᱾ ᱩᱱᱤᱭᱟᱜ ᱧᱩᱛᱩᱢ ᱫᱚ ᱞᱟᱹᱭ ᱜᱚᱫ ᱢᱮ ᱞᱚᱜᱚᱱ, ᱵᱟᱝᱠᱷᱟᱱ ᱤᱧ ᱤᱫᱤ ᱢᱮᱭᱟ᱾ ᱥᱚᱢᱨᱟᱭ, ᱥᱚᱢᱨᱟᱭ᱾ ᱥᱚᱢᱨᱟᱭ? ᱦᱳᱭ, ᱥᱚᱢᱨᱟᱭ᱾ ᱟᱨ ᱟᱡ ᱟᱭᱳ? ᱟᱡ ᱟᱭᱳ ᱫᱚ ᱯᱩᱱᱜᱤ᱾ ᱟᱨ ᱟᱡ ᱵᱟᱵᱟ? ᱟᱡ ᱵᱟᱵᱟ ᱫᱚ ᱦᱩᱭᱩᱜ ᱠᱟᱱᱟᱭ ᱥᱟᱞᱠᱷᱟᱱ᱾ ᱟᱨ ᱟᱠᱚᱣᱟᱜ ᱟᱹᱛᱩ ᱧᱩᱛᱩᱢ? ᱟᱹᱛᱩ ᱧᱩᱛᱩᱢ ᱫᱚ ᱦᱩᱭᱩᱜ ᱠᱟᱱᱟ ᱰᱷᱚᱰᱟ ᱠᱩᱞᱦᱤ᱾ ᱰᱷᱚᱰᱟ ᱠᱩᱞᱦᱤ᱾ ᱠᱚᱣᱟ ᱥᱮ ᱵᱟᱝᱟ? ᱦᱟᱯᱮ ᱥᱮ ᱟᱨ ᱫᱚᱦᱲᱟᱧ ᱦᱚᱦᱚ ᱞᱮᱜᱮ᱾ ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱚᱲᱟᱜ ᱨᱮ ᱢᱮᱱᱟᱜ ᱯᱮᱭᱟ ᱥᱮ ᱵᱟᱝᱟ? ᱚᱠᱚᱭ ᱭᱟ? ᱮ ᱵᱟᱯ ᱨᱮ, ᱟᱹᱰᱤ ᱪᱮᱦᱨᱟ ᱠᱩᱲᱤ ᱫᱮᱭᱟ᱾ ᱭᱟ, ᱚᱠᱟ ᱴᱟᱴᱠᱟ ᱦᱮᱡ ᱟᱠᱟᱱᱟ ᱱᱚᱛᱮ ᱫᱚ ᱟᱞᱮ ᱥᱮᱫ? ᱦᱳᱭ, ᱦᱳᱭ, ᱢᱮᱱᱟᱜ ᱞᱮᱭᱟ᱾ ᱦᱟᱯᱮ, ᱦᱟᱯᱮ, ᱪᱟᱞᱟᱜ ᱠᱟᱱᱟᱞᱤᱧ ᱚᱱᱛᱮ ᱜᱮ᱾ ᱚᱠᱚᱭ ᱵᱤᱱ ᱯᱟᱸᱡᱟᱭ ᱠᱟᱱᱟ ᱥᱮ? ᱚᱠᱚᱭ ᱦᱚᱸ ᱵᱟᱝᱟ᱾ ᱦᱳᱭ? ᱤᱧᱤᱡ ᱡᱚᱴᱟᱣ ᱠᱩᱲᱤ ᱛᱟᱹᱞᱤᱧ ᱞᱤᱧ ᱦᱮᱡ ᱞᱮᱱ ᱛᱟᱦᱮᱸᱫ᱾ ᱦᱳᱭ᱾ ᱟᱫᱚ ᱩᱱᱤ ᱢᱟ ᱱᱚᱛᱮ ᱜᱮ ᱦᱮᱡ ᱮᱱᱟ, ᱱᱚᱛᱮ ᱜᱮ ᱵᱚᱞᱚ ᱞᱮᱠᱟᱧ ᱧᱮᱞ ᱠᱮᱫᱮᱭᱟ᱾ ᱟᱫᱚ ᱩᱱᱤ ᱜᱮ ᱧᱮᱞ ᱟᱫ ᱠᱮᱫᱮ ᱠᱷᱟᱹᱛᱤᱨ ᱤᱧ ᱦᱮᱡ ᱮᱱᱟ ᱱᱚᱛᱮ᱾ ᱚᱦᱚ, ᱩᱱᱤ ᱜᱮᱢ ᱧᱮᱞ ᱟᱫ ᱠᱮᱫᱮᱭᱟ? ᱦᱳᱭ᱾ ᱟᱫᱚ ᱪᱮᱫ ᱞᱟᱹᱜᱤᱫ ᱦᱟᱸᱜ ᱵᱤᱱ ᱦᱮᱡ ᱞᱮᱱᱟ? ᱪᱮᱫ ᱞᱟᱹᱜᱤᱫ ᱦᱚᱸ ᱞᱤᱧ ᱦᱮᱡ ᱞᱮᱱᱟ, ᱪᱮᱫ ᱞᱟᱹᱜᱤᱫ ᱦᱚᱸ ᱵᱟᱝᱟ᱾ ᱯᱷᱤᱞᱢ ᱧᱮᱞᱤᱧ ᱪᱟᱞᱟᱜ ᱞᱟᱹᱜᱤᱫ, ᱟᱫᱚ ᱚᱱᱟᱜᱮ ᱡᱚᱴᱟᱭ ᱯᱟᱱᱛᱮᱭᱟᱹᱧ ᱠᱟᱱᱟ᱾ ᱟᱫᱚ ᱟᱡ ᱢᱟ ᱵᱟᱭ ᱥᱚᱢᱚᱭᱚᱜ ᱠᱟᱱᱟ ᱥᱮ᱾ ᱟᱫᱚ ᱚᱱᱟ ᱠᱷᱟᱹᱛᱤᱨ᱾ ᱦᱳᱭ, ᱦᱳᱭ, ᱯᱷᱤᱞᱢ ᱦᱟᱱᱮ ᱜᱤᱰᱤ ᱠᱟᱜ, ᱟᱸᱡᱚᱢ ᱫᱚᱧ ᱟᱸᱡᱚᱢ ᱟᱠᱟᱫ ᱛᱟᱦᱮᱸᱫ, ᱦᱮᱸ᱾ ᱟᱨ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱚᱢᱨᱟᱭ᱾ ᱥᱚᱢᱨᱟᱭ? ᱦᱳᱭ᱾ ᱚᱱᱠᱟ ᱜᱮ ᱞᱟᱹᱭᱮᱫ ᱠᱟᱱ ᱛᱟᱦᱮᱸᱜᱼᱟ ᱪᱮᱛᱟ? ᱢᱟᱱᱮ ᱤᱧ ᱜᱮ ᱯᱟᱸᱡᱟᱧ ᱠᱟᱱ ᱛᱟᱦᱮᱸᱫ? ᱦᱳᱭ᱾ ᱚᱦᱚ, ᱤᱧ ᱜᱮ ᱯᱟᱸᱡᱟᱧ ᱠᱟᱱ ᱛᱟᱦᱮᱸᱫ? ᱦᱳᱭ᱾ ᱦᱚᱸ, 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 ᱴᱷᱤᱠ ᱜᱮᱭᱟ ᱛᱚᱵᱮ, ᱤᱧᱮ ᱯᱟᱸᱡᱟᱧ ᱠᱟᱱ ᱠᱷᱟᱱ ᱱᱚᱜᱼᱚᱭ ᱮᱢ ᱧᱟᱢ ᱠᱤᱫᱤᱧᱟ᱾ ᱦᱮᱸ᱾ ᱟᱫᱚ ᱪᱮᱫᱟᱜ ᱩᱱᱤ ᱫᱚᱞᱟᱝ ᱧᱮᱞᱮᱭᱟ, ᱛᱚᱵᱮ ᱤᱧ ᱫᱚ ᱯᱩᱨᱟᱹᱧ ᱯᱷᱤᱨᱤ ᱜᱮᱭᱟ᱾ ᱯᱷᱤᱨᱤ ᱜᱮᱭᱟ? ᱯᱷᱤᱨᱤ ᱜᱮᱭᱟ᱾ ᱪᱟᱞᱟᱜ ᱢᱟ᱾ ᱦᱳᱭ, ᱟᱨ ᱪᱮᱫ ᱢᱟᱥᱮ ᱧᱩᱛᱩᱢ ᱛᱟᱢ ᱫᱚ? ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱜᱩᱞᱟᱹᱪᱤ᱾ ᱜᱩᱞᱟᱹᱪᱤ᱾ ᱦᱳᱭ᱾ ᱟᱫᱚ ᱛᱚᱵᱮ ᱪᱚᱞᱚ ᱞᱟᱝ ᱛᱚᱵᱮ ᱯᱷᱤᱞᱢ ᱧᱮᱞ ᱟᱫᱚ ᱪᱮᱫ? ᱪᱟᱞᱟᱜ ᱟᱞᱟᱝ᱾ ᱦᱳᱭ᱾ ᱟᱫᱚᱢ ᱨᱮᱰᱤ ᱠᱟᱱ ᱛᱮ? ᱤᱧ ᱫᱚ ᱱᱤᱝᱠᱟᱹ ᱜᱮ, ᱤᱧ ᱫᱚ ᱱᱚᱝᱠᱟ ᱜᱮ ᱥᱩᱴ ᱠᱚᱫᱚ ᱵᱟᱹᱧ ᱛᱩᱫ ᱵᱟᱲᱟᱭᱟ, ᱱᱤᱝᱠᱟᱹ ᱜᱮ᱾ ᱱᱚᱝᱠᱟ ᱜᱮ? ᱱᱤᱝᱠᱟᱹ ᱜᱮ᱾ ᱟᱪᱪᱷᱟ, ᱴᱷᱤᱠ ᱜᱮᱭᱟ ᱛᱚᱵᱮ, ᱪᱚᱞᱚ ᱞᱟᱝ ᱪᱟᱞᱟᱜ᱾ ᱪᱟᱞᱟᱜ ᱟᱞᱟᱝ, ᱪᱚᱞᱚ᱾ ᱪᱚᱞᱚ᱾ ᱵᱟᱵᱨᱮ, ᱭᱟ, ᱚᱱᱟ ᱚᱲᱟᱜ ᱢᱟ ᱥᱮᱴᱮᱨᱚᱜ ᱠᱟᱱ ᱜᱮᱭᱟ᱾ ᱡᱟᱦᱟᱸ ᱞᱮᱠᱟ ᱠᱚ ᱧᱮᱞ ᱧᱟᱢ ᱮᱢᱟᱱᱤᱧᱟ, ᱧᱮᱞ ᱴᱷᱤᱠᱟᱹ ᱮᱢᱟᱱᱤᱧᱟ, ᱵᱟᱝᱠᱷᱟᱱ ᱠᱚ ᱚᱫᱷᱟᱧᱟ ᱦᱟᱸᱜ᱾ ᱟᱞᱚ ᱠᱚ ᱧᱟᱢ ᱵᱟᱲᱟ ᱧᱟᱢᱤᱧ ᱢᱟ᱾ ᱚᱠᱚᱭ ᱥᱟᱲᱮ ᱛᱷᱤᱭᱟᱹ ᱠᱤᱫᱤᱧᱟ? ᱜᱩᱞᱟᱹᱛᱤ, ᱵᱟᱰᱟᱭ ᱜᱤᱭᱟᱹᱧ ᱟᱞᱟᱝ ᱯᱷᱤᱞᱢ ᱧᱮᱞ ᱪᱟᱞᱟᱜ ᱠᱟᱱᱟ, ᱚᱱᱟ ᱢᱮᱱᱛᱮ ᱟᱫᱚ ᱱᱤᱛ ᱨᱮᱜᱮ ᱠᱮᱨᱮᱠᱴᱟᱨ ᱨᱮᱢ ᱵᱚᱞᱚᱭᱮᱱᱟ? ᱭᱟ, ᱠᱮᱨᱮᱠᱴᱟᱨ ᱨᱮ ᱡᱩᱫᱤ ᱵᱟᱢ ᱵᱚᱞᱚ ᱞᱮᱱᱠᱷᱟᱱ ᱵᱟᱭ ᱜᱟᱱᱚᱜ ᱠᱟᱱ ᱫᱚ᱾ ᱵᱟᱭ ᱜᱟᱱᱚᱜ ᱠᱟᱱᱟ ᱵᱟ? ᱵᱟᱝ᱾ ᱚᱱᱟᱛᱮ ᱟᱫᱚ ᱫᱚᱛᱚ ᱠᱚᱢ ᱵᱚᱫᱚᱞ ᱠᱮᱜᱼᱟ, ᱦᱮᱸ? ᱯᱩᱨᱟᱹ ᱫᱚᱛᱚ ᱠᱚᱧ ᱵᱚᱫᱚᱞ ᱠᱮᱜᱼᱟ᱾ ᱟᱪᱪᱷᱟ, ᱟᱢ ᱯᱩᱞᱤᱥ ᱮᱱᱟ, ᱮᱱᱠᱷᱟᱱ ᱫᱚ ᱤᱧ ᱫᱚ ᱪᱮᱫ ᱦᱟᱸᱜ ᱨᱳᱞ ᱮᱢ ᱤᱢᱟᱹᱧ ᱠᱟᱱᱟ? ᱤᱧ ᱦᱚᱸᱛᱚ ᱠᱮᱨᱮᱠᱴᱟᱨ ᱵᱚᱞᱚ ᱫᱚᱨᱠᱟᱨ᱾ ᱭᱟ, ᱟᱫᱚ ᱤᱧ ᱡᱩᱫᱤᱧ ᱯᱩᱞᱤᱥ ᱮᱱᱟ, ᱦᱮᱸ᱾ ᱮᱱᱠᱷᱟᱱ ᱟᱢ ᱫᱚ ᱠᱩᱢᱵᱽᱲᱩᱜ ᱢᱮ᱾ ᱠᱩᱢᱵᱽᱲᱩ? ᱟᱫᱚ? ᱭᱟ, ᱠᱩᱢᱵᱽᱲᱩ ᱫᱚ ᱟᱹᱰᱤ ᱠᱚᱨᱟᱣ ᱜᱟᱱᱚᱜᱼᱟ, ᱟᱢ ᱦᱚᱸ ᱵᱟᱢ ᱴᱷᱤᱠᱟᱹ ᱫᱟᱲᱮᱭᱟᱜᱼᱟ, ᱠᱩᱢᱵᱽᱲᱩ ᱟᱹᱰᱤ ᱠᱚᱨᱟᱣ ᱜᱟᱱᱚᱜᱼᱟ᱾ ᱯᱩᱨᱟᱹ ᱟᱹᱰᱤ ᱠᱚᱨᱟᱣ ᱜᱟᱱᱚᱜᱼᱟ᱾ ᱚᱱᱟ ᱠᱷᱟᱹᱛᱤᱨ ᱛᱮᱜᱮ ᱛᱚ ᱯᱨᱟᱭ ᱤᱧ ᱢᱟ ᱯᱩᱞᱤᱥ ᱮᱱᱟ᱾ ᱯᱩᱞᱤᱥ ᱮᱱᱟ? ᱦᱳᱭ᱾ ᱴᱷᱤᱠ, ᱟᱪᱪᱷᱟ, ᱟᱢ ᱯᱩᱞᱤᱥ, ᱤᱧ ᱠᱩᱢᱵᱽᱲᱩ᱾ ᱤᱧ ᱠᱩᱢᱵᱽᱲᱩ, ᱟᱢ ᱯᱩᱞᱤᱥ, ᱦᱮᱸ? ᱦᱳᱭ᱾ ᱮᱱᱠᱷᱟᱱ ᱠᱮᱢᱨᱟᱢᱮᱱ ᱫᱚ ᱚᱠᱚᱭ ᱞᱟᱝ ᱫᱚᱦᱚᱭᱟ? ᱠᱮᱢᱨᱟᱢᱮᱱ? ᱦᱳᱭ᱾ ᱭᱟ, ᱠᱮᱢᱨᱟᱢᱮᱱ ᱫᱚ ᱩᱱᱤ ᱛᱟᱨᱟ᱾ ᱜᱩᱞᱟᱯᱤ ᱪᱮᱫ ᱢᱟᱥᱮ ᱦᱳᱭ? ᱦᱳᱭ᱾ ᱪᱮᱫ ᱤᱧ ᱞᱟᱹᱭᱮᱫ ᱛᱟᱦᱮᱸᱫ? ᱪᱮᱫ ᱮᱢ ᱞᱟᱹᱭᱮᱫ? ᱯᱩᱭᱥᱟᱹᱧ ᱵᱟᱹᱜᱤ ᱦᱚᱴᱚ ᱟᱠᱟᱫ᱾ ᱯᱩᱭᱥᱟᱹᱢ ᱵᱟᱹᱜᱤ ᱦᱚᱴᱚ? ᱦᱮᱸ᱾ ᱟᱫᱚ ᱪᱮᱫ ᱛᱮᱞᱟᱝ ᱪᱟᱞᱟᱜᱼᱟ? ᱭᱟ, ᱚᱱᱟ ᱨᱮᱭᱟᱜ ᱫᱚ ᱟᱞᱚᱢ ᱴᱮᱱᱥᱮᱱᱟ᱾ ᱦᱮᱸ? ᱯᱩᱭᱥᱟᱹ ᱠᱟᱛᱷᱟ ᱠᱚᱫᱚ ᱱᱟᱦᱟᱜ ᱤᱧᱤᱧ ᱵᱩᱡᱷᱟᱹᱣᱟ᱾ ᱵᱟᱝᱟ, ᱤᱧ ᱯᱩᱭᱥᱟᱹ ᱟᱹᱜᱩ ᱦᱚᱪᱚᱧ ᱢᱮ, ᱯᱩᱭᱥᱟᱹ᱾ ᱟᱫᱚ ᱵᱟᱝᱟ, ᱚᱠᱟᱛᱮᱢ ᱪᱟᱞᱟᱜ ᱠᱟᱱᱟ? ᱯᱩᱭᱥᱟᱹ ᱠᱟᱛᱷᱟ ᱫᱚ ᱱᱟᱦᱟᱜ ᱤᱧᱤᱧ ᱵᱩᱡᱷᱟᱹᱣᱟ᱾ ᱫᱮᱞᱟᱝ, ᱫᱮᱞᱟᱝ ᱱᱚᱛᱮ᱾ ᱜᱩᱞᱟᱹᱯᱤ ᱠᱟᱱᱟ᱾ ᱥᱟᱢᱨᱟᱭᱟ, ᱯᱷᱟᱥᱟᱣ ᱩᱛᱟᱹᱨ ᱮᱱᱟᱢ, ᱯᱩᱨᱟᱹᱢ ᱯᱷᱟᱥᱟᱣ ᱩᱛᱟᱹᱨ ᱮᱱᱟ᱾ ᱭᱟ, ᱟᱢ ᱫᱚ ᱦᱮᱱᱟᱝ ᱨᱮ ᱡᱚᱠᱷᱚᱱ ᱤᱱᱟᱹᱜ ᱜᱷᱟᱹᱲᱤᱡ ᱤᱧ ᱞᱟᱹᱭ, ᱦᱮᱸ᱾ ᱢᱟ ᱵᱟᱢ ᱞᱟᱹᱭ ᱫᱟᱲᱮᱭᱟᱹᱧ ᱠᱟᱱᱟ᱾ ᱟᱫᱚ ᱤᱧ ᱦᱚᱸ ᱠᱟᱹᱴᱤᱡ ᱯᱷᱤᱞᱢ ᱧᱮᱞ ᱥᱟᱱᱟᱧ ᱠᱟᱱᱟ, ᱮᱱᱟᱝ ᱡᱮ ᱟᱢ ᱫᱟᱹᱲ ᱠᱮᱫ ᱫᱚᱢ ᱤᱧ ᱵᱟᱹᱜᱤ ᱠᱟᱛᱮ, ᱤᱧ ᱡᱮ ᱱᱚᱰᱮ ᱛᱤᱱᱟᱹᱜ ᱮ ᱚᱫᱷᱟᱣ ᱠᱤᱫᱤᱧᱟ ᱚᱱᱟᱢ ᱵᱟᱲᱟᱭᱟ, ᱦᱮᱸ? ᱭᱟ, ᱟᱢ ᱫᱚ ᱵᱟᱢ ᱫᱟᱹᱲ ᱫᱟᱲᱮᱭᱟᱜᱼᱟ, ᱚᱱᱟ ᱫᱚ ᱤᱧᱟᱹᱜ ᱵᱷᱩᱞ᱾ ᱟᱢ ᱫᱚ ᱦᱩᱰᱤᱧ ᱦᱩᱰᱤᱧ ᱦᱚᱲ ᱚᱠᱟ ᱨᱮᱪᱚᱢ ᱟᱴᱠᱟᱣᱮᱱ, ᱤᱧ ᱠᱚᱭᱚᱜ ᱵᱟᱲᱟ ᱛᱮᱜᱮ ᱦᱟᱱᱮ ᱟᱢᱮᱢ ᱞᱟᱹᱭᱮᱜᱼᱟ ᱚᱠᱟ ᱵᱷᱩᱜᱟᱹᱜ ᱨᱤᱧ ᱨᱮᱰᱮᱫ ᱮᱱᱟ ᱵᱟ? ᱚᱱᱠᱟ ᱜᱤᱧ ᱵᱷᱟᱹᱵᱤ ᱞᱮᱜᱼᱟ᱾ ᱭᱟ, ᱟᱫᱚ ᱵᱟᱵᱮᱱ ᱴᱷᱤᱠᱟᱹ ᱡᱚᱝ ᱠᱟᱱᱟ, ᱢᱤᱫᱴᱟᱝ ᱯᱩᱞᱤᱥᱟᱜ ᱚᱲᱟᱜ ᱨᱮ ᱠᱩᱢᱵᱽᱲᱩ ᱵᱮᱱ ᱵᱚᱞᱚ ᱟᱠᱟᱱ ᱫᱚ᱾ ᱢᱮᱰᱟᱢ, ᱚᱱᱠᱟ ᱫᱤᱱ ᱥᱟᱨᱟ ᱟᱞᱚᱵᱤᱱ ᱞᱟᱹᱭᱟ᱾ ᱟᱨ ᱪᱮᱫᱟᱜ ᱵᱟᱹᱞᱤᱧ ᱞᱟᱹᱭᱟ? ᱚᱠᱟᱨᱮ ᱚᱞ ᱟᱠᱟᱱᱟ? ᱱᱚᱣᱟ ᱫᱚ ᱯᱩᱞᱤᱥ ᱚᱲᱟᱜ ᱨᱮᱫᱚ ᱠᱩᱢᱵᱽᱲᱩ ᱢᱟᱱᱟ᱾ ᱯᱩᱞᱤᱥ ᱚᱲᱟᱜ ᱨᱮ ᱠᱩᱢᱵᱽᱲᱩ ᱢᱮᱱᱟᱜ ᱜᱮᱭᱟ᱾ ᱮᱭᱟ, ᱦᱟᱸᱰᱮ ᱱᱟᱰᱮ ᱥᱤᱥᱤ ᱠᱮᱢᱮᱨᱟᱧ ᱞᱟᱜᱟᱣ ᱟᱠᱟᱫ ᱫᱚ, ᱚᱱᱟ ᱫᱚ ᱢᱮᱫ ᱫᱚ ᱵᱟᱹᱱᱩᱜ ᱛᱟᱵᱮᱱᱟ, ᱦᱮᱸ? ᱟᱪᱪᱷᱟ ᱢᱮᱰᱟᱢ, ᱢᱟᱥᱮ ᱞᱟᱹᱭ ᱵᱤᱱ, ᱚᱠᱟ ᱵᱩᱦᱤ ᱨᱮ ᱚᱞ ᱟᱠᱟᱱᱟ ᱡᱮ ᱯᱩᱞᱤᱥ ᱚᱲᱟᱜ ᱨᱮᱫᱚ ᱠᱩᱢᱵᱽᱲᱩ ᱢᱟᱱᱟ ᱜᱮᱭᱟ? ᱚᱱᱟ ᱵᱩᱦᱤ ᱨᱮ ᱚᱞ ᱟᱠᱟᱱᱟ? ᱚᱱᱟ ᱠᱟᱛᱷᱟ ᱠᱚᱫᱚ ᱟᱞᱚᱵᱮᱱ ᱠᱩᱞᱤᱧᱟ᱾ ᱟᱵᱮᱱ ᱞᱟᱹᱭ ᱵᱮᱱ, ᱤᱧᱟᱹᱜ ᱥᱚᱱᱟ ᱨᱮᱭᱟᱜ ᱡᱤᱱᱤᱥ ᱚᱠᱚᱭ ᱵᱮᱱ ᱤᱫᱤᱭᱮᱫᱟ? ᱟᱪᱪᱷᱟ, ᱤᱧ ᱢᱤᱫᱴᱟᱝ ᱞᱟᱹᱭ ᱦᱚᱪᱚᱧ ᱢᱮ᱾ ᱦᱮᱸ᱾ ᱦᱮᱸ? ᱟᱢ ᱫᱚ ᱵᱟᱢ ᱵᱟᱰᱟᱭ ᱛᱟᱦᱮᱸ ᱱᱚᱣᱟ ᱫᱚ ᱯᱩᱞᱤᱥ ᱚᱲᱟᱜ ᱠᱟᱱᱟ ᱢᱮᱱᱛᱮ? ᱚᱠᱚᱭ ᱵᱟᱰᱟᱭᱟ? ᱦᱮᱸ? ᱟᱢ ᱠᱷᱟᱹᱛᱤᱨ ᱛᱮᱧ ᱢᱟᱱᱟ ᱠᱮᱫ ᱛᱟᱦᱮᱸᱫ, ᱱᱚᱣᱟ ᱯᱟᱠᱟ ᱚᱲᱟᱜ ᱨᱮᱫᱚ ᱵᱟᱞᱟᱝ ᱵᱚᱞᱚᱱᱟ, ᱧᱮᱞ ᱟᱛᱮ ᱢᱟᱨᱟᱝ ᱧᱚᱜ ᱯᱟᱠᱟ ᱚᱲᱟᱜ, ᱢᱟᱨᱟᱝ ᱢᱟᱨᱟᱝ ᱟᱜ ᱧᱟᱢᱚᱜᱼᱟ᱾ ᱢᱟᱨᱟᱝ ᱯᱟᱠᱟ, ᱟᱢ ᱜᱮᱢ ᱞᱟᱹᱭ ᱠᱮᱫ ᱱᱚᱜᱼᱚ ᱱᱚᱣᱟ ᱚᱲᱟᱜ ᱫᱚᱞᱟᱝ ᱥᱩᱵᱤᱫᱷᱟᱜᱼᱟ, ᱟᱨᱦᱚᱸ ᱱᱤᱛ ᱫᱚ ᱤᱧᱮ ᱢᱤᱛᱟᱹᱧ ᱟᱞᱚᱵᱮᱱ ᱨᱚᱲᱟ, ᱤᱧ ᱡᱟᱦᱟᱸᱧ ᱢᱮᱛᱟ ᱵᱮᱱ ᱠᱟᱱᱟ, ᱚᱱᱟ ᱥᱚᱱᱟ ᱨᱮᱭᱟᱜ ᱡᱤᱱᱤᱥ ᱚᱠᱚᱭ ᱴᱷᱮᱱ ᱢᱮᱱᱟᱜᱼᱟ, ᱤᱧ ᱫᱚ ᱤᱢᱟᱹᱧ ᱵᱮᱱ᱾ ᱵᱟᱝᱠᱷᱟᱱ ᱤᱧ ᱚᱫᱷᱟ ᱵᱮᱱᱟ ᱟᱹᱰᱤ᱾ ᱨᱟᱲᱟᱭ ᱵᱤᱱ, ᱤᱧ ᱞᱟᱹᱭ ᱫᱟᱲᱮᱭᱟᱜᱼᱟ ᱚᱠᱟᱨᱮ᱾ ᱨᱟᱲᱟ? ᱦᱮᱸ, ᱠᱟᱹᱴᱤᱡ ᱨᱟᱲᱟ ᱠᱚᱫᱚ ᱵᱟᱝ, ᱚᱱᱟ ᱛᱤ ᱚᱱᱠᱟ ᱛᱮᱜᱮ ᱛᱩᱫ ᱢᱮ᱾ ᱟᱢ ᱞᱟᱹᱭ ᱢᱮ ᱚᱠᱚᱭ ᱴᱷᱮᱱ ᱢᱮᱱᱟᱜᱼᱟ᱾ ᱤᱧ ᱫᱚ ᱥᱟᱹᱨᱤ ᱢᱮᱰᱟᱢ ᱞᱟᱹᱭ, ᱵᱟᱹᱧ ᱤᱫᱤ ᱠᱟᱜ, ᱤᱧ ᱫᱟᱹᱲ ᱠᱮᱫ, ᱩᱱᱤ ᱢᱟ ᱛᱟᱭᱚᱢ ᱨᱮ ᱫᱟᱹᱲ ᱠᱮᱫ᱾ ᱵᱟᱝᱟ, ᱤᱫᱤ ᱠᱟᱛᱮ ᱱᱩᱭ ᱜᱮ ᱢᱟᱲᱟᱝ ᱢᱟᱲᱟᱝ ᱛᱮ ᱫᱟᱹᱲ ᱠᱮᱫ᱾ ᱵᱟᱝᱟ, ᱵᱟᱝᱟ, ᱤᱧᱮᱢ ᱧᱮᱞ ᱞᱮᱫᱤᱧᱟ, ᱯᱚᱠᱮᱴ ᱨᱮ ᱥᱟᱵᱟ᱾ ᱧᱮᱞ ᱟᱢ, ᱚᱱᱟ ᱠᱷᱟᱹᱛᱤᱨᱮᱢ ᱫᱟᱹᱲ ᱠᱮᱫ᱾ ᱫᱩᱣᱟᱹᱨ ᱟᱹᱣᱨᱤᱧ ᱵᱚᱞᱚᱱ ᱠᱷᱚᱱ ᱜᱤᱧ ᱵᱟᱰᱟᱭ ᱧᱟᱢ ᱠᱮᱫ ᱫᱟᱹᱲ ᱠᱮᱫᱼᱟ᱾ ᱭᱟ, ᱟᱞᱚ ᱵᱮᱱ ᱦᱟᱹᱱᱤ ᱠᱷᱚᱱᱟᱜ ᱱᱟᱹᱭ, ᱱᱟᱹᱭ ᱠᱷᱚᱱᱟᱜ ᱦᱟᱹᱱᱤ, ᱟᱞᱚᱢ ᱨᱟᱹᱜᱤ ᱦᱚᱪᱚᱧᱟ, ᱵᱟᱝᱠᱷᱟᱱ ᱟᱨᱚ ᱭᱟ, ᱞᱟᱹᱭ ᱢᱮ᱾ ᱵᱟᱝ, ᱵᱟᱝ, ᱠᱚᱫᱚ ᱵᱟᱝ, ᱞᱟᱹᱭ ᱢᱮ, ᱞᱚᱜᱚᱱ ᱟᱢ ᱞᱟᱹᱭ ᱢᱮ᱾ ᱥᱟᱹᱨᱤᱧ ᱞᱟᱹᱭᱟ, ᱟᱫᱚ ᱵᱟᱹᱧ ᱤᱫᱤᱭᱮᱫᱟ, ᱢᱟ᱾ ᱭᱟ, ᱱᱩᱭ ᱫᱚ᱾ ᱭᱟ, ᱥᱟᱹᱨᱤ ᱜᱮᱛᱚ ᱱᱩᱭ ᱴᱷᱮᱱ ᱢᱟ ᱵᱟᱹᱪᱩᱜᱼᱟ᱾ ᱟᱢ ᱞᱟᱹᱭ ᱢᱮ, ᱟᱢ ᱴᱷᱮᱱ ᱢᱮᱱᱟᱜ ᱯᱟᱞᱮ᱾ ᱦᱮᱸ? ᱟᱢ ᱞᱟᱹᱭ ᱢᱮ, ᱟᱢ ᱴᱷᱮᱱ ᱢᱮᱱᱟᱜ ᱯᱟᱞᱮ᱾ ᱱᱩᱭ ᱡᱮ ᱯᱟᱞᱮ ᱩᱠᱩ ᱦᱚᱴᱚ ᱠᱟᱜᱼᱟᱭ ᱚᱲᱟᱜ ᱨᱮ᱾ ᱩᱠᱩ ᱦᱚᱴᱚ ᱱᱚᱰᱮ ᱯᱚᱠᱮᱴ ᱨᱮ ᱥᱩᱫ ᱥᱟᱹᱨᱤ ᱢᱟᱨᱟᱝ, ᱤᱧ ᱥᱟᱹᱨᱤᱧ ᱞᱟᱹᱭᱟ, ᱟᱢ ᱥᱟᱞᱟᱜ ᱠᱷᱟᱹᱯᱟᱹᱨᱤ ᱦᱚᱸ ᱵᱟᱝ ᱥᱟᱱᱟᱧ ᱠᱟᱱᱟ, ᱥᱮ ᱫᱟᱞ ᱦᱚᱸ ᱵᱟᱝ ᱡᱚᱢ ᱥᱟᱱᱟᱧ ᱠᱟᱱᱟ, ᱥᱮ ᱡᱮᱞ ᱠᱷᱟᱱᱟ ᱦᱚᱸ ᱵᱟᱝ ᱪᱟᱞᱟᱜ ᱥᱟᱱᱟᱧ ᱠᱟᱱᱟ᱾ ᱭᱟ, ᱢᱩᱴᱩ ᱞᱟᱹᱭᱟᱢ ᱥᱮ ᱪᱮᱫ ᱮᱢ ᱞᱟᱹᱭᱟ? ᱦᱟᱯᱮ, ᱦᱟᱯᱮ, ᱢᱮᱰᱟᱢ, ᱠᱟᱹᱴᱤᱡ ᱛᱟᱞᱟᱝ ᱟᱹᱰᱤ ᱡᱳᱨ ᱴᱟᱺᱰᱤ ᱡᱚᱝ ᱩᱥᱩᱨᱤᱧ ᱠᱟᱱᱟ, ᱵᱩᱡᱷᱟᱹᱣ? ᱴᱟᱺᱰᱤ ᱡᱚᱝ ᱠᱚᱫᱚ ᱟᱢ ᱴᱷᱮᱱ ᱜᱮ ᱫᱚᱦᱚ ᱠᱟᱜ ᱛᱟᱢ, ᱞᱚᱜᱚᱱ ᱚᱱᱟ ᱥᱚᱱᱟ ᱨᱮᱭᱟᱜ ᱩᱰᱚᱠ ᱞᱟᱦᱟᱧ ᱵᱤᱱ, ᱤᱱᱟᱹ ᱯᱚᱨᱮ ᱴᱟᱺᱰᱤ ᱡᱚᱝ᱾ ᱭᱟ, ᱞᱟᱹᱭᱟᱭ ᱢᱮᱥᱮ, ᱫᱚᱦᱚ ᱠᱟᱜ ᱠᱷᱟᱱ ᱮᱢᱟᱭ ᱢᱮᱥᱮ, ᱤᱧ ᱢᱟ ᱥᱟᱹᱨᱤ ᱞᱟᱹᱭ᱾ ᱤᱧ ᱢᱟ ᱩᱱᱤ ᱵᱩᱰᱷᱤ ᱥᱟᱵ ᱠᱤᱫᱤᱧᱟᱭ, ᱵᱩᱡᱷᱟᱹᱣ? ᱥᱟᱵ ᱠᱤᱫᱤᱧ ᱠᱷᱟᱱ ᱛᱚᱞ ᱩᱛᱟᱹᱨ ᱠᱤᱫᱤᱧᱟᱭ᱾ ᱛᱟᱯᱚᱨᱮ ᱱᱟᱹᱭ ᱮ ᱯᱷᱳᱱ ᱟᱫᱮᱭᱟ, ᱟᱫᱚ ᱟᱢ ᱜᱮ ᱪᱮᱛᱟ ᱚᱱᱟ ᱠᱚᱢ ᱥᱟᱵ ᱠᱟᱛᱮ ᱭᱟ, ᱫᱩᱣᱟᱹᱨ ᱨᱮᱫᱚ ᱚᱠᱟᱨᱮ, ᱢᱟᱲᱟᱝ ᱫᱩᱣᱟᱹᱨ ᱨᱮ ᱥᱚᱱᱟ ᱯᱮ ᱫᱚᱦᱚ ᱞᱮᱜᱼᱟ? ᱤᱧᱟᱹᱜ ᱫᱩᱣᱟᱹᱨ ᱠᱷᱚᱱᱟᱜ ᱜᱮ ᱤᱧᱟᱹᱜ ᱟᱵᱮᱱ ᱢᱟ ᱚᱲᱟᱜ ᱵᱷᱤᱛᱤᱨ ᱵᱮᱱ ᱵᱚᱞᱚ ᱞᱮᱱ ᱛᱟᱦᱮᱸ ᱫᱚ᱾ ᱤᱧ ᱫᱚ ᱵᱟᱹᱧ ᱵᱚᱞᱚ ᱟᱠᱟᱱ ᱛᱟᱦᱮᱸ, ᱱᱩᱭ ᱮᱠᱞᱟ ᱜᱮ ᱵᱚᱞᱚ ᱟᱠᱟᱱ ᱛᱟᱦᱮᱸ, ᱤᱧ ᱠᱚᱭᱚᱜ ᱞᱟᱹᱭ ᱢᱮ ᱞᱚᱜᱚᱱ ᱵᱟᱠᱷᱟᱱ᱾ ᱦᱟᱯᱮ, ᱦᱟᱯᱮ, ᱦᱟᱯᱮ᱾ ᱤᱧ ᱩᱛᱟᱹᱨᱟᱹᱧ ᱱᱚᱰᱮ ᱜᱮ, ᱤᱧ ᱩᱛᱟᱹᱨᱟ᱾ ᱠᱷᱟᱹᱞᱤ ᱜᱮ ᱪᱟᱞᱟᱜ ᱨᱮ ᱦᱟᱯᱮ ᱨᱟᱲᱟᱭ ᱱᱟᱭᱟ ᱫᱟᱞ ᱫᱟᱞ ᱛᱮ᱾ ᱫᱟᱞ ᱫᱟᱞ ᱛᱮ ᱨᱟᱲᱟ᱾ ᱟᱢ ᱚᱠᱟᱛᱮᱢ ᱪᱟᱞᱟᱜ ᱠᱟᱱᱟ? ᱱᱚᱛᱮ ᱦᱤᱡᱩᱜ ᱢᱮ ᱞᱚᱜᱚᱱ᱾ ᱱᱟᱥᱮᱱᱟᱜ᱾ ᱟᱨ ᱯᱩᱞᱤᱥ ᱞᱟᱹᱭ ᱢᱮ, ᱢᱮᱰᱟᱢ, ᱦᱮᱸ᱾ ᱯᱩᱪᱩᱡᱚᱜ ᱨᱮᱭᱟᱜ ᱟᱞᱚᱵᱮᱱ ᱪᱮᱥᱴᱟᱭᱟ᱾ ᱵᱟᱹᱧ ᱯᱩᱪᱩᱡᱚᱜ ᱠᱟᱱᱟ᱾ ᱳ ᱵᱟᱯᱟ, ᱡᱟᱦᱟᱸ ᱤᱭᱟᱹᱧ ᱵᱩᱡᱷᱟᱹᱣ ᱞᱮᱜᱼᱟ᱾ ᱵᱩᱡᱷᱟᱹᱣ? ᱯᱩᱞᱤᱥ ᱢᱮᱰᱟᱢ, ᱡᱟᱦᱟᱱᱟᱜ ᱜᱮᱢ ᱞᱟᱹᱭ ᱠᱮᱫ, ᱯᱩᱞᱤᱥ ᱢᱮᱰᱟᱢ, ᱪᱮᱫ ᱤᱧ ᱞᱟᱹᱭᱮᱜᱼᱟ? ᱢᱟᱱᱮ, ᱱᱟᱥᱮᱱᱟᱜ ᱠᱟᱹᱴᱤᱡ ᱫᱟᱜ ᱧᱟᱢᱚᱜᱼᱟ? ᱭᱟ, ᱯᱩᱞᱤᱥ ᱫᱚ ᱱᱚᱣᱟ ᱚᱲᱟᱜ ᱨᱤᱱᱤᱡ ᱢᱟᱹᱞᱤᱠ ᱫᱚ ᱟᱢ ᱠᱟᱱᱟᱢ ᱥᱮ ᱤᱧ ᱠᱟᱹᱱᱟᱹᱧ? ᱢᱟᱥᱮ ᱞᱟᱹᱭ ᱢᱮ᱾ ᱟᱫᱚ ᱮᱱᱟᱝ ᱠᱷᱚᱱ ᱵᱷᱚᱫᱨᱚ ᱵᱟᱹᱵᱩ ᱞᱮᱠᱟᱢ ᱛᱤᱸᱜᱩᱭᱮᱱᱟ᱾ ᱵᱟᱝ, ᱟᱫᱚ ᱮᱱᱟᱝ ᱠᱷᱚᱱ ᱢᱤᱱᱟᱹᱧᱟ ᱥᱮ, ᱟᱫᱚ ᱢᱟᱹᱞᱤᱠ ᱞᱮᱠᱟᱧ ᱵᱩᱡᱷᱟᱹᱣ ᱜᱚᱫ ᱱᱟ, ᱵᱩᱡᱷᱟᱹᱣ᱾ ᱮᱱᱟᱝ ᱠᱷᱚᱱ ᱤᱧ ᱛᱟᱦᱮᱸᱭᱮᱱᱟ ᱥᱮ, ᱥᱮᱛᱟᱜ ᱠᱷᱚᱱ᱾ ᱥᱮᱛᱟᱜ ᱠᱷᱚᱱ᱾ ᱥᱮᱛᱟᱜ ᱠᱷᱚᱱ ᱢᱤᱱᱟᱹᱧᱟ᱾ ᱤᱧ ᱫᱚ ᱩᱱᱟᱹᱜ ᱜᱟᱱ ᱠᱟᱛᱷᱟ ᱠᱚᱫᱚ ᱵᱟᱹᱧ ᱵᱟᱲᱟᱭᱟ᱾ ᱟᱵᱮᱱ ᱞᱚᱜᱚᱱ ᱚᱱᱟ ᱥᱚᱱᱟ ᱨᱮᱭᱟᱜ ᱡᱤᱱᱤᱥ ᱮᱢ ᱠᱟᱜ ᱛᱤᱧ ᱢᱮ᱾ ᱚᱱᱟ ᱥᱚᱱᱟ ᱨᱮᱱᱟᱜ ᱡᱤᱱᱤᱥ ᱜᱮ ᱚᱠᱟᱨᱮ ᱢᱮᱱᱟᱜᱼᱟ, ᱵᱩᱡᱷᱟᱹᱣ, ᱚᱱᱟ ᱜᱮ ᱦᱟᱸᱜ ᱤᱧ ᱦᱚᱸ ᱵᱟᱹᱧ ᱵᱩᱡᱷᱟᱹᱣᱟ᱾ ᱠᱟᱛᱷᱟ ᱠᱚᱫᱚ ᱵᱟᱹᱧ ᱵᱟᱲᱟᱭᱟ, ᱟᱵᱮᱱ ᱞᱚᱜᱚᱱ ᱛᱩᱫ ᱵᱮᱱ, ᱵᱟᱝᱠᱷᱟᱱ ᱥᱟᱵ ᱢᱮ᱾ ᱥᱟᱵ ᱤᱧ ᱢᱮᱛᱟᱭ ᱠᱟᱱᱟ, ᱵᱟᱭ ᱥᱟᱵᱮᱜᱼᱟ᱾ ᱫᱟᱲᱮ ᱪᱚᱢ ᱵᱩᱫᱷᱤ ᱠᱟᱜ ᱵᱟᱭᱟ, ᱵᱟᱢ ᱮᱢᱟᱭ ᱠᱟᱱᱟ᱾ ᱭᱟ, ᱪᱮᱫ ᱚᱱᱠᱟ ᱵᱮᱱ ᱯᱷᱟᱥᱟᱨ ᱯᱷᱩᱥᱩᱨᱚᱜ ᱠᱟᱱᱟ, ᱢᱟᱥᱮ ᱞᱟᱹᱭ ᱵᱮᱱ? ᱢᱟᱱᱮ ᱠᱟᱛᱷᱟ ᱫᱚ ᱚᱱᱠᱟ ᱵᱮᱱ ᱯᱷᱟᱥᱟᱨ ᱯᱷᱩᱥᱩᱨᱚᱜ ᱠᱟᱱᱟ, ᱞᱟᱹᱭ ᱢᱮ ᱢᱩᱴᱩ, ᱵᱟᱝᱠᱷᱟᱱ ᱤᱭᱟᱹ, ᱵᱟᱝᱟ, ᱢᱮᱰᱟᱢ, ᱪᱮᱫ ᱞᱤᱧ ᱯᱷᱟᱥᱟᱨ ᱯᱷᱩᱥᱩᱨᱚᱜ ᱠᱟᱱᱟ? ᱢᱮᱰᱟᱢ᱾ ᱮ ᱢᱩᱴᱩ, ᱚᱱᱟ ᱪᱮᱫ ᱠᱟᱱᱟ? ᱚᱱᱟ ᱪᱮᱫ ᱠᱟᱱᱟ ᱞᱚᱜᱚᱱ? ᱟᱨᱚ ᱚᱠᱟᱨᱮ ᱴᱷᱮᱢᱟᱭᱮᱜᱼᱟ? ᱭᱟ, ᱞᱚᱜᱚᱱᱮᱢ ᱚᱰᱚᱠᱮᱜᱼᱟ ᱥᱮ? ᱟᱞᱚᱢ ᱨᱟᱜᱮ ᱦᱚᱪᱚᱧᱟ, ᱵᱟᱝᱠᱷᱟᱱ ᱯᱮᱱᱴ ᱤᱧ ᱚᱨ ᱵᱩᱨᱩᱡ ᱛᱟᱢᱟ ᱭᱟ᱾ ᱭᱟ, ᱞᱚᱜᱚᱱ ᱚᱰᱚᱠ ᱢᱮ, ᱵᱟᱝᱠᱷᱟᱱ ᱤᱧ ᱦᱟᱯᱮ, ᱦᱟᱯᱮ, ᱦᱟᱯᱮ᱾ ᱭᱟ, ᱚᱰᱚᱠᱮᱜᱼᱟ ᱥᱮ ᱢᱩᱴᱩ? ᱦᱟᱱᱮ, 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 ᱢᱮᱰᱟᱢ, ᱦᱟᱱᱮ, ᱦᱟᱱᱮ, ᱦᱟᱱᱮ᱾ ᱦᱟᱱᱮ? ᱭᱟ, ᱭᱟ, ᱱᱚᱜᱼᱚᱭ ᱵᱟᱨᱭᱟ ᱜᱮ᱾ ᱮᱱᱟᱱ ᱢᱟ ᱟᱹᱰᱤ ᱰᱷᱮᱨᱤᱧ ᱧᱮᱞ ᱠᱮᱫ ᱫᱚ, ᱚᱠᱟ ᱠᱮᱜᱼᱟᱢ? ᱭᱟ, ᱚᱰᱚᱠ ᱢᱮ, ᱵᱟᱝᱠᱷᱟᱱ ᱦᱟᱯᱮ, ᱦᱟᱯᱮ, ᱦᱟᱯᱮ᱾ ᱭᱟ, ᱩᱰᱩᱠᱟᱭ ᱢᱮ ᱥᱮᱭᱟ᱾ ᱚᱰᱚᱠ ᱢᱮ᱾ ᱪᱟᱞᱟᱜ᱾ ᱟᱨᱚ, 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 ᱩᱰᱩᱠ ᱢᱮ᱾ ᱡᱷᱟᱹᱞᱤ ᱟᱠᱟᱱᱟ, ᱦᱟᱯᱮ, ᱦᱟᱯᱮ᱾ ᱡᱷᱟᱹᱞᱤ ᱟᱠᱟᱱᱟ, ᱚᱠᱚᱭ ᱢᱮᱛᱟᱜ ᱢᱮ ᱛᱟᱦᱮᱸᱫ ᱯᱮᱱᱴ ᱵᱷᱤᱛᱨᱤ ᱨᱮ ᱵᱷᱚᱨᱟᱣ ᱫᱚ? ᱵᱚᱛᱚᱨ ᱛᱤᱧ ᱵᱷᱚᱨᱟᱣ ᱠᱟᱜᱼᱟ᱾ ᱞᱚᱜᱚᱱ ᱚᱰᱚᱠ ᱢᱮ, ᱵᱟᱝᱠᱷᱟᱱ ᱤᱧ ᱮᱢᱟᱢ ᱠᱟᱱᱟ᱾ ᱦᱟᱯᱮ, ᱦᱟᱯᱮ, ᱦᱟᱯᱮ᱾ ᱵᱟᱠᱷᱟᱱ ᱱᱚᱣᱟ ᱯᱮᱱᱴ ᱠᱚᱫᱚ ᱦᱟᱯᱮ, ᱵᱟᱝᱟ, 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 ᱵᱟᱝᱟ᱾ ᱤᱡᱽᱡᱚᱛ ᱠᱟ ᱥᱟᱵᱟᱞ ᱦᱮ᱾ ᱤᱡᱽᱡᱚᱛ ᱠᱟ ᱥᱟᱵᱟᱞ ᱦᱮ᱾ ᱠᱩᱢᱵᱽᱲᱩ ᱡᱚᱦᱚᱜ ᱢᱟ ᱤᱡᱽᱡᱚᱛ ᱢᱟ ᱵᱟᱢ ᱩᱭᱦᱟᱹᱨ ᱞᱮᱫ ᱛᱟᱢᱟ᱾ ᱞᱟᱛᱟᱨ ᱥᱮᱱ ᱛᱮ ᱛᱤ ᱥᱟᱢᱵᱟᱣ ᱢᱮᱥᱮ᱾ ᱦᱳᱭ ᱪᱷᱟᱲᱟ, ᱤᱧ ᱫᱚ ᱵᱟᱹᱧ ᱥᱟᱵᱟ ᱥᱮ, ᱟᱢ ᱛᱩᱯᱩ ᱦᱚᱸ ᱵᱟᱢ ᱛᱩᱯᱩᱱᱟ᱾ ᱟᱨ ᱟᱢᱮᱢ ᱥᱟᱵᱟ, ᱤᱧᱮᱢ ᱩᱰᱩᱠ ᱦᱚᱪᱚᱧᱟ ᱵᱟᱭᱟ? ᱟᱢ ᱛᱮᱜᱮ ᱩᱰᱩᱠ ᱥᱟᱵᱟ᱾ ᱢᱮᱰᱟᱢ, ᱛᱟᱭᱚᱢ ᱛᱮ ᱦᱟᱸᱜ, ᱛᱤᱱ ᱡᱚᱠᱷᱟ ᱩᱢᱩᱜ ᱚᱠᱛᱚ ᱱᱚᱣᱟ ᱯᱮᱱᱴ ᱠᱚᱧ ᱨᱚᱲᱮ, ᱩᱱ ᱡᱚᱠᱷᱟ ᱚᱱᱟ ᱠᱚᱫᱚ ᱵᱟᱹᱧ ᱵᱟᱲᱟᱭᱟ᱾ ᱟᱢ ᱠᱩᱢᱵᱽᱲᱩ ᱡᱚᱦᱚᱜ ᱚᱠᱚᱭ ᱢᱮᱛᱟᱜ ᱢᱮ ᱛᱟᱦᱮᱸᱫ? ᱠᱩᱢᱵᱽᱲᱩ ᱡᱚᱦᱚᱜ ᱢᱮ, ᱛᱟᱭᱚᱢ ᱠᱟᱛᱷᱟ ᱢᱟ ᱵᱟᱢ ᱩᱭᱦᱟᱹᱨ ᱞᱮᱜᱼᱟ᱾ ᱦᱮᱸ? ᱚᱫᱷᱟᱭ ᱤᱧᱟ ᱠᱚ ᱢᱮᱱᱛᱮ᱾ ᱞᱚᱜᱚᱱ ᱚᱰᱚᱠ ᱢᱮ, ᱵᱟᱝᱠᱷᱟᱱ ᱤᱧ ᱩᱰᱩᱠ ᱟᱭ ᱢᱮᱥᱮ, ᱵᱟᱠᱷᱟᱱ ᱡᱩᱞᱩᱯᱤᱧ ᱟᱹᱜᱩᱭᱮᱫᱼᱟ᱾ ᱦᱟᱯᱮᱧ ᱚᱰᱚᱠ᱾ ᱚᱰᱚᱠ ᱢᱮ ᱞᱚᱜᱚᱱ᱾ ᱚᱰᱚᱠ ᱢᱮ, ᱟᱨ ᱪᱮᱫ ᱮᱢ ᱠᱚᱭᱚᱜ ᱤᱧ ᱠᱟᱱᱟ? ᱚᱰᱚᱠ ᱤᱧ, ᱟᱫᱚ ᱛᱤ ᱥᱟᱢᱵᱟᱣ ᱦᱚᱪᱚᱧ ᱵᱤᱱ᱾ ᱦᱮᱸ, ᱥᱟᱢᱵᱟᱣ ᱜᱚᱫ ᱢᱮ ᱞᱚᱜᱚᱱ᱾ ᱥᱟᱢᱵᱟᱣ ᱜᱚᱫ ᱢᱮ ᱞᱚᱜᱚᱱ, ᱚᱠᱚᱭ ᱢᱮᱛᱟᱜ ᱢᱮ ᱛᱟᱦᱮᱸᱫ ᱯᱮᱱᱴ ᱵᱷᱤᱛᱨᱤ ᱨᱮ ᱵᱷᱚᱨᱟ? ᱚᱰᱚᱠ ᱢᱮ ᱞᱚᱜᱚᱱ᱾ ᱭᱟ, ᱚᱰᱚᱠ ᱦᱚᱪᱚ ᱢᱮ᱾ ᱟᱯᱮ ᱚᱸᱰᱮ ᱡᱟᱹᱞᱤ ᱟᱠᱟᱱᱟ, ᱚᱱᱟ ᱵᱟᱢ ᱚᱪᱚᱜ ᱠᱟᱱᱟ᱾ ᱭᱟ, ᱚᱠᱟ ᱡᱟᱭᱜᱟ ᱠᱚᱨᱮ ᱱᱩᱭ ᱢᱩᱴᱩ ᱫᱚ ᱵᱷᱚᱨᱟᱣ ᱟᱠᱟᱫ ᱛᱮ ᱦᱟᱱᱮ ᱚᱲᱟᱜ ᱠᱷᱚᱱ ᱥᱟᱵ ᱦᱚᱪᱚᱧ ᱞᱟᱹᱜᱤᱫ᱾ ᱭᱟ, ᱪᱤᱠᱟᱹᱜ ᱠᱟᱱᱟ ᱢᱩᱴᱩ? ᱦᱟᱯᱮ ᱢᱮᱰᱟᱢ, ᱨᱟᱢᱯᱟ ᱩᱛᱟᱹᱨ ᱟᱠᱟᱱᱟ᱾ ᱨᱟᱢᱯᱟ ᱩᱛᱟᱹᱨ ᱠᱟᱱᱟ, ᱭᱟ, ᱞᱚᱜᱚᱱ ᱚᱰᱚᱠ ᱢᱮ ᱥᱮ᱾ ᱦᱟᱱᱮ, ᱦᱟᱱᱮ᱾ ᱮ ᱵᱟᱵᱟ, ᱱᱚᱣᱟ ᱩᱱᱟᱹᱜ ᱪᱚᱨᱚᱠᱟᱜ ᱡᱤᱱᱤᱥ ᱦᱟᱱᱮ ᱚᱠᱟ ᱠᱚᱨᱮ ᱩᱱᱟᱹᱜ ᱵᱷᱤᱛᱤᱨ ᱠᱚᱨᱮ ᱵᱷᱚᱨᱟᱣ ᱛᱤᱧ? ᱟᱫᱚ ᱪᱷᱤ, ᱪᱷᱤ, ᱪᱷᱤ᱾ ᱥᱚᱱᱟ ᱨᱮᱱᱟᱜ ᱡᱤᱱᱤᱥ ᱠᱟ ᱵᱟᱹᱵᱤᱱ ᱤᱫᱤᱭ ᱠᱷᱟᱱ ᱫᱚ ᱮᱢ ᱨᱩᱣᱟᱹᱲ ᱠᱟᱜ᱾ ᱦᱳᱭ, ᱢᱮᱰᱟᱢ, ᱚᱱᱟ ᱫᱚ ᱠᱷᱟᱨᱟᱯ ᱮᱱᱟ, ᱞᱟᱹᱭᱟᱢ ᱠᱟᱹᱱᱟᱹᱧ ᱥᱟᱹᱨᱤ᱾ ᱦᱳᱭ, ᱦᱳᱭ, ᱮᱢ ᱨᱩᱣᱟᱹᱲ ᱠᱟᱜ᱾ ᱠᱷᱟᱨᱟᱯ ᱮᱱ ᱨᱮᱦᱚᱸ ᱥᱟᱵᱚᱱ ᱯᱷᱟᱨᱪᱟ ᱠᱟᱛᱮ ᱨᱮᱦᱚᱸ ᱱᱚᱣᱟ ᱫᱚᱧ ᱦᱟᱛᱟᱣ ᱜᱮᱭᱟ᱾ ᱢᱮᱰᱟᱢ, ᱥᱟᱹᱨᱤ ᱠᱟᱛᱷᱟ ᱞᱟᱹᱭᱟ, ᱵᱟᱨᱥᱤᱧ ᱠᱷᱟᱱ ᱜᱮ ᱡᱩᱫᱤ ᱵᱟᱝ ᱦᱮᱸᱫᱮᱜᱼᱟ, ᱛᱚᱵᱮ ᱤᱧᱟᱹᱜ ᱧᱩᱛᱩᱢ ᱵᱟᱹᱧ ᱵᱚᱫᱚᱞᱟ᱾ ᱡᱟᱦᱟᱸᱭ ᱟᱵᱮᱱ ᱚᱠᱚᱭ ᱢᱮᱛᱟᱜ ᱵᱮᱱ ᱛᱟᱦᱮᱸᱫ ᱤᱧᱟᱹᱜ ᱚᱲᱟᱜ ᱨᱮ ᱠᱩᱢᱵᱽᱲᱩ ᱫᱚ? ᱞᱚᱜᱚᱱ ᱞᱩᱛᱩᱨ ᱨᱮ ᱥᱟᱵᱚᱜ ᱛᱮ ᱱᱚᱰᱮ ᱤᱠᱲᱩᱢᱚᱜ ᱢᱮ᱾ ᱞᱩᱛᱩᱨ ᱵᱟ? ᱦᱳᱭ᱾ ᱟᱢᱟᱜ ᱞᱩᱛᱩᱨ ᱥᱟᱵᱚᱜ ᱢᱮ᱾ ᱤᱧᱟᱹᱜ? ᱦᱳᱭ᱾ ᱟᱨ ᱩᱱᱤᱭᱟᱜ ᱥᱟᱵ ᱠᱮᱫ᱾ ᱭᱟ, ᱟᱢᱟᱜ ᱞᱟᱹᱭ ᱠᱮᱭᱟ ᱥᱮ? ᱟᱢ ᱦᱚᱸ ᱟᱢᱟᱜ ᱥᱟᱵᱚᱜ ᱢᱮ, ᱩᱱᱤ ᱦᱚᱸ ᱩᱱᱤᱭᱟᱜ ᱥᱟᱵᱚᱜ ᱢᱮ᱾ ᱞᱩᱛᱩᱨ ᱢᱟ ᱞᱩᱛᱩᱨ ᱜᱮ, ᱡᱟᱦᱟᱸᱭᱟᱜ ᱥᱟᱵ ᱨᱮᱦᱚᱸ ᱜᱟᱱᱚᱜᱼᱟ᱾ ᱚᱱᱟ ᱠᱚᱫᱚ ᱵᱟᱝ ᱦᱩᱭᱩᱜᱼᱟ, ᱞᱚᱜᱚᱱ ᱟᱢᱟᱜ ᱥᱟᱵᱚᱜ ᱢᱮ ᱟᱨ ᱟᱢ ᱦᱚᱸ ᱟᱢᱟᱜ ᱥᱟᱵᱚᱜ ᱢᱮ, ᱱᱚᱰᱮ ᱤᱠᱲᱩᱢᱚᱜ ᱢᱮ᱾ ᱤᱠᱲᱩᱢ ᱦᱩᱭᱩᱜᱼᱟ᱾ ᱦᱳᱭ, ᱤᱠᱲᱩᱢᱚᱜ ᱢᱮ᱾ ᱯᱩᱨᱟᱹ ᱵᱟ? ᱯᱩᱨᱟᱹ ᱜᱮ ᱵᱟᱝᱠᱷᱟᱱ ᱟᱨ ᱪᱮᱫ ᱮᱢ ᱯᱟᱴ ᱜᱟᱸᱰᱚ ᱠᱟᱱᱟ? ᱤᱧ ᱯᱟᱨᱮᱧ ᱞᱟᱹᱭ ᱠᱮᱫᱟ, ᱤᱠᱲᱩᱢᱚᱜ ᱢᱮ᱾ ᱯᱩᱨᱟᱹ ᱤᱠᱲᱩᱢ᱾ ᱭᱟ, ᱤᱠᱲᱩᱢᱚᱜ ᱢᱮ᱾ ᱤᱥᱠᱩᱞ ᱨᱮᱫᱚ ᱵᱟᱢ ᱧᱮᱞ ᱵᱟᱲᱟ ᱟᱠᱟᱫ? ᱤᱠᱲᱩᱢᱚᱜ ᱢᱮ᱾ ᱪᱤᱠᱟᱹᱛᱮᱢ ᱫᱟᱞ ᱦᱚᱪᱚᱜᱼᱟ? ᱚᱱᱛᱮ ᱜᱮ ᱵᱩᱫᱷᱤ ᱦᱮᱡ ᱟᱠᱟᱱᱟ᱾ ᱭᱟ, ᱤᱠᱲᱩᱢ ᱢᱮ ᱱᱟᱥᱮ, ᱟᱨ ᱞᱚᱜᱚᱱ ᱞᱩᱛᱩᱨ ᱥᱟᱵᱚᱜ ᱢᱮ᱾ ᱵᱟᱱᱟᱨ ᱡᱟᱸᱜᱟ ᱤᱠᱲᱩᱢ ᱛᱟᱢ ᱱᱚᱣᱟ᱾ ᱵᱟᱱᱟᱨ ᱡᱟᱸᱜᱟ, ᱵᱟᱯᱟ᱾ ᱵᱟᱱᱟᱨ ᱡᱟᱸᱜᱟ ᱤᱠᱲᱩᱢ ᱛᱟᱢ᱾ ᱱᱚᱣᱟ ᱪᱮᱫᱟᱜ ᱵᱤᱱ ᱯᱟᱠᱟ? ᱵᱟᱝ, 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 ᱪᱮᱫᱟᱜ ᱵᱤᱱ ᱯᱟᱠᱟ ᱠᱮᱜᱼᱟ ᱱᱚᱣᱟ ᱫᱚ? ᱪᱮᱫᱟᱜ ᱞᱤᱧ ᱯᱟᱠᱟ ᱠᱮᱜᱼᱟ? ᱟᱡ ᱫᱚ ᱦᱟᱱᱮ ᱡᱩᱛᱟᱹ ᱨᱮ, ᱟᱡ ᱫᱚ ᱡᱩᱛᱟᱹ ᱨᱮ ᱤᱠᱲᱩᱢ ᱜᱚᱫ ᱟᱠᱟᱱᱟᱭ᱾ ᱚᱱᱟ ᱫᱚ ᱟᱹᱞᱤᱧᱟᱜ ᱤᱪᱪᱷᱟᱹ ᱠᱟᱱᱟ᱾ ᱟᱪᱪᱷᱟ, ᱞᱟᱹᱭ ᱵᱮᱱ ᱥᱮ, ᱟᱵᱮᱱ ᱢᱟᱵᱮᱱ ᱞᱟᱹᱭ ᱠᱮᱜᱼᱟ ᱛᱷᱟᱱᱟ ᱢᱟ ᱵᱟᱹᱞᱤᱧ ᱪᱟᱞᱟᱜᱼᱟ᱾ ᱟᱪᱪᱷᱟ, ᱴᱷᱤᱠ ᱜᱮᱭᱟ, ᱛᱷᱟᱱᱟ ᱠᱚ ᱵᱟᱹᱧ ᱤᱫᱤ ᱵᱮᱱᱟ᱾ ᱞᱟᱹᱭ ᱵᱮᱱ, ᱟᱵᱮᱱ ᱪᱮᱫ ᱠᱚ ᱠᱟᱹᱢᱤ ᱵᱮᱱ ᱵᱟᱲᱟᱭᱟ? ᱪᱮᱫ ᱠᱟᱹᱢᱤ? ᱠᱟᱹᱢᱤ ᱫᱚ ᱦᱳᱭ᱾ ᱩᱱᱟᱹᱜ ᱡᱟᱹᱥᱛᱤ ᱫᱚ ᱵᱟᱹᱞᱤᱧ ᱜᱟᱱᱟ᱾ ᱦᱮᱸ, ᱠᱩᱢᱵᱽᱲᱩ ᱜᱮ ᱢᱤᱫᱴᱟᱝ ᱞᱤᱧ ᱠᱩᱢᱵᱽᱲᱩ ᱢᱤᱫᱴᱟᱝ ᱟᱨ ᱢᱤᱫᱴᱟᱝ ᱠᱩᱲᱤ ᱯᱚᱴᱟᱣ ᱫᱚ᱾ ᱠᱩᱲᱤ ᱯᱚᱴᱟᱣ, ᱦᱳᱭ᱾ ᱱᱤᱭᱟᱹ ᱵᱟᱨᱭᱟ ᱠᱟᱹᱢᱤ᱾ ᱠᱩᱲᱤ ᱯᱚᱴᱟ? ᱦᱳᱭ᱾ ᱭᱟ, ᱚᱱᱟ ᱠᱚ ᱤᱧ ᱥᱟᱢᱱᱟ ᱨᱮ ᱚᱱᱠᱟᱱ ᱠᱟᱛᱷᱟ ᱵᱮᱱ ᱞᱟᱹᱭ ᱫᱟᱲᱮᱭᱟᱜ ᱠᱟᱱᱟ, ᱠᱩᱲᱤ ᱯᱚᱴᱟ? ᱟᱫᱚ ᱵᱟᱝ ᱠᱟᱱᱟ ᱵᱤᱱ ᱟᱵᱤᱱ ᱫᱚ ᱠᱩᱲᱤ ᱫᱚ? ᱠᱩᱲᱤ ᱠᱟᱱᱟ ᱵᱤᱱ ᱥᱮ? ᱠᱩᱲᱤ ᱠᱟᱱ ᱨᱮᱦᱚᱸ ᱞᱤᱧ, ᱟᱫᱚ ᱟᱹᱞᱤᱧ ᱫᱚ ᱢᱤᱫᱴᱟᱝ ᱯᱩᱞᱤᱥ ᱠᱟᱱᱟᱞᱤᱧ ᱥᱮ᱾ ᱟᱨ ᱵᱟᱵᱮᱱ ᱵᱚᱨᱚᱜ ᱠᱟᱱᱟ᱾ ᱦᱳᱭ, ᱱᱟᱥᱮ ᱱᱟᱥᱮ ᱵᱚᱨᱚ ᱫᱚ ᱵᱩᱡᱷᱟᱹᱜ ᱠᱟᱱ ᱜᱮᱭᱟ᱾ ᱟᱪᱪᱷᱟ, ᱚᱱᱟ ᱠᱚ ᱵᱟᱫ ᱠᱟᱛᱮ ᱟᱨ ᱪᱮᱫ ᱠᱚ ᱠᱟᱹᱢᱤ ᱵᱮᱱ ᱵᱟᱲᱟᱭᱟ, ᱞᱟᱹᱭ ᱵᱮᱱ ᱞᱚᱜᱚᱱ᱾ ᱚᱱᱠᱟ ᱫᱚ ᱵᱟᱹᱞᱤᱧ ᱵᱟᱲᱟᱭᱟ, ᱪᱮᱫ ᱟᱹᱞᱤᱧ ᱠᱷᱟᱱ ᱫᱚᱠᱚ ᱜᱟᱱ ᱟᱹᱞᱤᱧ᱾ ᱜᱟᱱ ᱟᱹᱞᱤᱧ᱾ ᱪᱮᱫ ᱟᱵᱮᱱ ᱠᱷᱟᱱ ᱫᱚᱠᱚ ᱜᱟᱱ ᱟᱵᱮᱱᱟ᱾ ᱦᱮᱸ᱾ ᱟᱪᱪᱷᱟ, ᱟᱞᱮ ᱚᱲᱟᱜ ᱨᱮ ᱩᱱᱤ ᱢᱤᱫᱴᱮᱱ ᱠᱟᱹᱠᱤ ᱢᱮᱱᱟᱭᱟ ᱥᱮ, ᱦᱳᱭ, ᱦᱳᱭ᱾ ᱩᱱᱤ ᱦᱟᱸᱜ ᱤᱧ ᱞᱟᱹᱭ ᱵᱟᱲᱟ ᱦᱚᱴᱚᱣᱟᱭ ᱠᱟᱱᱟ᱾ ᱟᱨ ᱟᱞᱮ ᱚᱲᱟᱜ ᱨᱮ ᱚᱱᱟ ᱥᱩᱠᱨᱤ ᱯᱷᱟᱨᱢᱮ ᱢᱮᱱᱟᱜᱼᱟ, ᱚᱸᱰᱮ ᱨᱮᱦᱚᱸ ᱠᱟᱹᱢᱤᱧ ᱮᱢᱟ ᱦᱟᱵᱮᱱᱟ᱾ ᱥᱩᱠᱨᱤ ᱯᱷᱟᱨᱢ ᱨᱮ? ᱦᱳᱭ᱾ ᱟᱯᱟ, ᱥᱩᱠᱨᱤ ᱯᱷᱟᱨᱢ ᱨᱮ᱾ ᱫᱤᱱ ᱜᱮ ᱥᱮᱛᱟᱜ ᱨᱮ ᱵᱮᱨᱮᱫ ᱠᱟᱛᱮ ᱩᱱᱠᱩ ᱥᱩᱠᱨᱤ ᱫᱟᱠᱟ ᱵᱮᱱ ᱮᱢᱟ ᱦᱟᱠᱚᱣᱟ᱾ ᱚᱦᱚ᱾ ᱭᱟ, ᱜᱷᱟᱹᱨᱫᱤ ᱡᱟᱶᱟᱭ ᱭᱟ ᱫᱚᱦᱚᱭ ᱞᱟᱝᱟ ᱭᱟ, ᱵᱩᱡᱷᱟᱹᱣ, ᱜᱷᱟᱹᱨᱫᱤ᱾ ᱠᱚᱢ ᱪᱚᱨᱚᱠ ᱵᱮᱱ ᱯᱷᱟᱥᱟᱨ ᱯᱷᱩᱥᱩᱨᱚᱜ ᱠᱟᱱᱟ, ᱜᱷᱟᱹᱨᱫᱤ ᱡᱟᱶᱟᱭ᱾ ᱦᱮᱸ? ᱱᱚᱣᱟ ᱜᱷᱟᱹᱨᱫᱤ ᱡᱟᱶᱟᱭ ᱨᱮᱭᱟᱜ ᱟᱸᱡᱚᱢ ᱧᱟᱢ ᱠᱮᱜᱼᱟ ᱵᱤᱱ? ᱵᱟᱝᱟ, ᱟᱹᱞᱤᱧᱟᱜ ᱞᱩᱛᱩᱨ ᱢᱟ ᱵᱟᱹᱪᱩᱜᱼᱟ ᱥᱮ᱾ ᱚ, ᱜᱷᱟᱹᱨᱫᱤ ᱡᱟᱶᱟᱭ ᱛᱟᱹᱱᱤᱡ ᱠᱷᱟᱱ ᱫᱚ ᱵᱟᱝ᱾ ᱜᱷᱟᱹᱨᱫᱤ ᱡᱟᱶᱟᱭ ᱠᱚᱫᱚ ᱵᱟᱝ ᱦᱩᱭᱩᱜᱼᱟ, ᱟᱵᱮᱱ ᱞᱚᱜᱚᱱ ᱜᱟᱯᱟ ᱥᱮᱛᱟᱜ ᱨᱮ ᱵᱮᱨᱮᱫ ᱠᱟᱛᱮ ᱥᱩᱠᱨᱤ ᱡᱚᱢ ᱵᱮᱱ ᱮᱢᱟ ᱠᱚᱣᱟ᱾ ᱢᱮᱰᱟᱢ, ᱦᱚᱸ, ᱥᱩᱠᱨᱤ ᱡᱚᱢ ᱞᱤᱧ ᱮᱢᱟ ᱠᱚᱣᱟ᱾ ᱵᱮᱨᱮᱫ ᱢᱮ, ᱱᱤᱛ ᱫᱚ ᱟᱠᱚ ᱚᱲᱟᱜ ᱨᱮᱞᱟᱝ ᱛᱟᱦᱮᱸ ᱧᱚᱜ ᱜᱮᱭᱟ᱾ ᱟᱨ ᱡᱩᱫᱤ ᱵᱟᱦᱨᱮ ᱥᱮᱱ ᱵᱮᱱ ᱪᱟᱞᱟᱜ ᱠᱷᱟᱱ ᱢᱟᱵᱮᱱ ᱠᱩᱢᱵᱽᱲᱩᱭ ᱜᱮᱭᱟ᱾ ᱦᱳᱭ᱾ ᱮᱱᱠᱷᱟᱱ ᱪᱮᱫᱟᱜ ᱠᱩᱢᱵᱽᱲᱩ ᱵᱚᱫᱚᱞ ᱛᱮ ᱱᱚᱰᱮ ᱠᱟᱹᱢᱤᱧ ᱮᱢᱟ ᱦᱟᱵᱮᱱ ᱠᱟᱱᱟ, ᱱᱚᱰᱮ ᱠᱟᱹᱢᱤ ᱵᱮᱱ᱾ ᱢᱮᱰᱟᱢ, ᱢᱤᱫᱴᱟᱝ ᱠᱟᱛᱷᱟ ᱢᱩᱪᱟᱹᱫ ᱨᱮᱞᱤᱧ ᱞᱟᱹᱭᱟ, ᱵᱩᱡᱷᱟᱹᱣ᱾ ᱪᱮᱫ ᱠᱟᱛᱷᱟ? ᱦᱩᱰᱤᱧ ᱢᱚᱪᱟᱛᱮ ᱢᱟᱨᱟᱝ ᱠᱟᱛᱷᱟ, ᱵᱩᱡᱷᱟᱹᱣ᱾ ᱪᱮᱫ ᱠᱚᱢ ᱞᱟᱹᱭ ᱞᱟᱹᱜᱤᱫ, ᱫᱟᱞ ᱦᱚᱪᱚ ᱞᱟᱝ ᱢᱟᱨᱟᱝ᱾ ᱵᱟᱝᱟ, ᱟᱹᱵᱤᱱ ᱫᱚᱵᱤᱱ ᱰᱟᱺᱜᱩᱣᱟᱹ ᱜᱮᱭᱟ ᱥᱮ? ᱰᱟᱺᱜᱩᱣᱟᱹ? ᱦᱮᱸ? ᱟᱫᱚ ᱟᱹᱞᱤᱧ ᱞᱤᱧ ᱰᱟᱺᱜᱩᱣᱟᱹ ᱮᱱᱛᱮ ᱫᱚ ᱟᱵᱮᱱᱟᱜ ᱪᱮᱫ ᱪᱤᱠᱟᱹᱭᱮᱱᱟ? ᱟᱹᱞᱤᱧ ᱫᱚᱞᱤᱧ ᱰᱟᱺᱜᱩᱣᱟᱹ ᱜᱮᱭᱟ᱾ ᱦᱮᱸ, ᱯᱩᱞᱤᱥ ᱠᱚᱢᱟ ᱵᱟᱠᱚ ᱡᱟᱶᱟᱭᱚᱜ ᱜᱮᱭᱟ ᱡᱟᱹᱥᱛᱤ, ᱢᱟᱱᱮ ᱩᱱᱠᱩ ᱢᱟ ᱢᱟᱱᱮ ᱫᱤᱥᱚᱢ ᱵᱟᱠᱷᱨᱟ ᱡᱤᱣᱤ ᱠᱚ ᱮᱢᱟ ᱥᱮ᱾ ᱟᱫᱚ ᱟᱹᱞᱤᱧ ᱢᱮᱱᱟᱜ ᱞᱤᱧᱟ, ᱟᱫᱚ ᱪᱮᱫ? ᱢᱮᱰᱟᱢ ᱠᱩᱥᱤ ᱧᱚᱜ ᱟᱹᱵᱤᱱ ᱠᱟᱱ ᱛᱟᱦᱮᱸᱫ᱾ ᱠᱩᱥᱤ, ᱟᱞᱚ ᱵᱮᱱ ᱨᱟᱹᱜᱤ ᱦᱚᱪᱚᱧᱟ, ᱵᱟᱝᱠᱷᱟᱱᱤᱧ ᱵᱚᱫᱟᱣ ᱵᱮᱱᱟ᱾ ᱵᱟᱝᱟ, ᱠᱟᱹᱢᱤ᱾ ᱠᱟᱹᱢᱤ ᱫᱚᱞᱤᱧ ᱜᱟᱱ ᱜᱮᱭᱟ᱾ ᱟᱪᱪᱷᱟ, ᱠᱟᱹᱢᱤ ᱠᱟᱛᱮ ᱩᱫᱩᱜ ᱞᱟᱦᱟᱧ ᱵᱮᱱ, ᱤᱱᱟᱹ ᱯᱚᱨᱮ ᱟᱵᱮᱱᱟᱜ ᱠᱟᱛᱷᱟᱧ ᱵᱩᱡᱷᱟᱹᱣᱟ᱾ ᱤᱱᱟᱹ ᱯᱚᱨᱮ, ᱦᱮᱸ? ᱱᱤᱛᱚᱜ ᱫᱚ ᱰᱤᱭᱩᱴᱤ ᱦᱮᱸ, ᱤᱱᱟᱹ ᱯᱚᱨᱮ ᱵᱤᱱ ᱨᱮᱵᱮᱱᱟ ᱥᱮ? ᱨᱮᱵᱮᱱᱟᱞᱤᱧ ᱥᱮ ᱵᱟᱹᱞᱤᱧ ᱨᱮᱵᱮᱱᱟ, ᱚᱱᱟ ᱫᱚ ᱟᱹᱞᱤᱧ ᱞᱤᱧ ᱵᱟᱲᱟᱭᱟ᱾ ᱦᱮᱸ᱾ ᱮ ᱠᱟᱹᱠᱤ, ᱞᱚᱜᱚᱱ ᱱᱩᱠᱤᱱ ᱠᱟᱹᱢᱤ ᱠᱚ ᱵᱚᱨᱟ ᱛᱟᱹᱠᱤᱱ ᱛᱮ, ᱤᱧ ᱫᱩᱧ ᱪᱟᱞᱟᱜ ᱠᱟᱱᱟ ᱰᱤᱭᱩᱴᱤ᱾ ᱦᱳᱭ ᱢᱮᱰᱟᱢ, ᱦᱳᱭ᱾ ᱵᱮᱥ ᱵᱮᱥ ᱠᱟᱹᱢᱤᱧ ᱮᱢᱟ ᱠᱤᱱᱟ ᱦᱟᱸᱜ᱾ ᱚᱱᱟ ᱯᱩᱭᱞᱩ ᱨᱮ ᱡᱩᱫᱤ ᱥᱩᱠᱨᱤ ᱵᱟᱹᱧ ᱜᱤᱰᱤ ᱦᱚᱪᱚ ᱟᱠᱟᱫ ᱠᱤᱱᱟ, ᱴᱷᱤᱠᱟᱹᱧᱟ ᱠᱤᱱ ᱦᱟᱸᱜ᱾ ᱭᱟ, ᱠᱟᱹᱢᱤᱭᱟ ᱵᱮᱱ ᱵᱮᱥ ᱴᱷᱤᱠ᱾ ᱟᱨ ᱵᱟᱝᱠᱷᱟᱱ ᱫᱚᱦᱲᱟ ᱨᱩᱣᱟᱹᱲ ᱦᱮᱡ ᱵᱟᱲᱟ ᱛᱮ ᱡᱩᱫᱤ ᱡᱟᱦᱟᱱᱟᱜ ᱠᱟᱛᱷᱟ ᱠᱚᱧ ᱟᱸᱡᱚᱢᱟ, ᱮᱱᱠᱷᱟᱱᱤᱧ ᱚᱫᱷᱟ ᱵᱮᱱᱟ ᱟᱨ ᱰᱟᱭᱨᱮᱠᱴ ᱛᱷᱟᱱᱟ ᱛᱮᱧ ᱤᱫᱤ ᱵᱮᱱᱟ᱾ ᱢᱮᱰᱟᱢ, 10 ᱴᱟᱠᱟ ᱜᱩᱴᱠᱟᱹ ᱡᱚᱢ᱾ 10 ᱴᱟᱠᱟ? 10 ᱴᱟᱠᱟ? ᱤᱭᱟᱹ, ᱯᱩᱞᱤᱥ ᱴᱷᱮᱱ ᱯᱩᱭᱥᱟᱹ ᱵᱮᱱ ᱠᱚᱠᱚᱭ ᱠᱟᱱᱟ? ᱠᱟᱹᱢᱤ ᱫᱚᱞᱤᱧ᱾ ᱟᱫᱚ ᱠᱟᱹᱢᱤ ᱢᱟᱲᱟᱝ ᱞᱮᱵᱮᱱ, ᱤᱱᱟᱹ ᱯᱚᱨᱮ ᱯᱩᱭᱥᱟᱹ ᱠᱟᱛᱷᱟ ᱫᱚ ᱱᱟᱜ ᱤᱧ ᱠᱩᱥᱤ ᱧᱚᱜ ᱛᱮᱞᱤᱧ ᱠᱟᱹᱢᱤ ᱠᱮᱭᱟ ᱦᱩᱱᱟᱹᱝ᱾ ᱠᱩᱥᱤ ᱢᱩᱥᱤ ᱠᱚᱫᱚ ᱵᱟᱹᱧ ᱵᱟᱲᱟᱭᱟ, ᱤᱧ ᱫᱚᱧ ᱪᱟᱞᱟᱜ ᱠᱟᱱᱟ ᱰᱤᱭᱩᱴᱤ᱾ ᱦᱳᱭ ᱟᱨ ᱛᱚᱵᱮ᱾ ᱪᱮᱫ ᱦᱚᱸ ᱟᱞᱚᱵᱮᱱ ᱦᱟᱱᱟ ᱱᱟᱣᱟ ᱠᱟᱹᱢᱤ ᱟᱞᱚᱵᱮᱱ ᱤᱭᱟᱹᱭᱟ᱾ ᱪᱟᱞᱟᱜ ᱠᱟᱹᱱᱟᱹᱧ ᱤᱧ ᱫᱚ᱾ ᱭᱟ, ᱢᱟᱱᱮ ᱯᱩᱞᱤᱥ ᱫᱚ ᱟᱹᱰᱤ ᱠᱚ ᱠᱚᱧᱡᱩᱥᱟ ᱵᱟᱭᱟ᱾ ᱢᱟᱱᱮ ᱯᱩᱞᱤᱥ ᱮᱴᱟᱜ ᱡᱟᱭᱜᱟ ᱠᱷᱚᱡ, ᱫᱚᱠᱟᱱ ᱠᱚᱨᱮ ᱠᱷᱚᱡ ᱠᱚ ᱟᱹᱫᱟᱹᱭᱟ, ᱟᱞᱟᱝ 10 ᱴᱟᱠᱟ ᱞᱟᱝ ᱠᱚᱭ ᱠᱮᱫᱟ, ᱚᱠᱟ ᱞᱮᱠᱟᱭ ᱵᱤᱸᱰᱩᱡ ᱜᱚᱫ ᱠᱮᱜᱼᱟᱭ, ᱵᱩᱡᱷᱟᱹᱣ? ᱟᱞᱚᱢ ᱞᱟᱹᱭᱟ, ᱤᱧᱟᱹᱜ ᱵᱷᱟᱜᱽᱭᱚ ᱠᱷᱟᱨᱟᱯ ᱫᱟᱹᱲ ᱯᱩᱪᱩᱭᱮᱱᱟ, ᱟᱨᱚ ᱱᱩᱭ ᱟᱹᱜᱩ ᱛᱟᱨᱟ ᱠᱮᱫᱟ᱾ ᱤᱧᱤᱧ ᱵᱩᱡᱷᱟᱹᱣ ᱠᱮᱜᱼᱟ, ᱢᱟᱱᱮ ᱴᱷᱤᱠᱟᱹ ᱩᱛᱟᱹᱨ ᱠᱮᱜᱼᱟᱹᱧ, ᱢᱟᱱᱮ ᱱᱩᱭ ᱪᱮᱫᱟᱜ ᱮ ᱠᱟᱹᱢᱤ ᱦᱚᱪᱚ ᱞᱟᱝᱟ, ᱵᱩᱡᱷᱟᱹᱣᱮᱜᱼᱟ? ᱢᱟᱱᱮ ᱯᱩᱭᱞᱩ ᱨᱮ ᱠᱩᱥᱤ ᱫᱚ ᱵᱟᱝᱟ, ᱯᱩᱭᱥᱟᱹ ᱵᱟᱭ ᱮᱢᱟ ᱞᱟᱝᱟ, ᱢᱟᱜᱲᱟ ᱛᱮ ᱠᱷᱟᱴᱟᱣ ᱦᱚᱪᱚ ᱞᱟᱝᱟᱭ, ᱥᱩᱠᱨᱤ ᱞᱟᱝ ᱟᱹᱥᱩᱞᱟᱭᱟ᱾ ᱥᱩᱠᱨᱤ ᱯᱷᱟᱨᱢ ᱨᱮ ᱫᱚᱦᱚ ᱞᱟᱝᱟᱭ, ᱵᱩᱡᱷᱟᱹᱣ ᱠᱮᱜᱼᱟᱢ? ᱟᱨ ᱚᱱᱮ ᱵᱟᱭ ᱞᱟᱹᱭᱮᱜᱼᱟᱭ, ᱵᱩᱡᱷᱟᱹᱣᱟᱹᱧ ᱦᱟᱸᱜ ᱠᱟᱛᱷᱟ, ᱚᱱᱟ ᱵᱩᱡᱷᱟᱹᱣ ᱫᱚ ᱦᱟᱸᱜ ᱚᱱᱟ ᱦᱟᱱᱟ ᱨᱩᱞ ᱵᱟᱹᱰᱤ ᱛᱮᱜᱮ ᱵᱩᱡᱷᱟᱹᱣᱟᱭ᱾ ᱭᱟ, ᱯᱩᱞᱤᱥ ᱵᱟᱯᱞᱟ ᱫᱚ ᱟᱞᱚᱢ ᱠᱩᱠᱢᱩ ᱵᱟᱲᱟᱭᱟ᱾ ᱤᱧ ᱫᱩᱧ ᱞᱟᱹᱭ ᱵᱤᱰᱟᱹᱣᱮᱫ ᱛᱟᱦᱮᱸᱜᱼᱟ, ᱢᱚᱱᱮ ᱚᱠᱟ ᱞᱮᱠᱟᱱ ᱛᱟᱭᱟ, ᱵᱩᱡᱷᱟᱹᱣ᱾ ᱚᱱᱮ ᱵᱟᱨ ᱯᱚᱫᱮ ᱞᱟᱹᱭ ᱠᱮᱫ ᱫᱚᱭ, ᱤᱱᱟᱹ ᱨᱮᱜᱤᱧ ᱴᱷᱤᱠᱟᱹ ᱠᱮᱫ ᱜᱮᱭᱟ᱾ ᱮᱱᱛᱮ ᱨᱮᱦᱚᱸ ᱞᱟᱝ ᱪᱷᱩᱴᱟᱹᱣ ᱠᱚᱜ ᱜᱮᱭᱟ᱾ ᱪᱷᱩᱴᱟᱹᱣ ᱯᱟᱞᱮ᱾ ᱵᱟᱠᱚ ᱞᱟᱹᱭᱟ, ᱦᱮᱸ᱾ ᱠᱳᱥᱤᱥ ᱠᱟᱨᱛᱮ ᱨᱚᱦᱚ, ᱠᱳᱥᱤᱥ ᱠᱟᱨᱱᱮ ᱣᱟᱞᱳ ᱠᱟ ᱦᱟᱨ ᱱᱟᱦᱤ ᱦᱳᱛᱟ᱾ ᱪᱷᱩᱴᱟᱹᱣ ᱠᱚᱜ ᱟᱞᱟᱝ ᱢᱟᱭᱟ᱾ ᱴᱷᱤᱠ ᱜᱮᱭᱟ᱾ ᱠᱟᱹᱠᱤ ᱵᱩᱰᱷᱤ ᱞᱟᱝ, ᱪᱚᱞᱚ ᱞᱟᱝ ᱠᱟᱹᱠᱤ ᱢᱟ᱾ ᱢᱟᱲᱟᱝ ᱡᱚᱢᱟᱜ ᱮᱢᱟᱞᱤᱧ ᱢᱮ, ᱠᱟᱹᱠᱤ᱾ ᱦᱳᱭ, ᱦᱳᱭ᱾ ᱡᱚᱢᱟᱜ ᱢᱟᱲᱟᱝ ᱮᱢᱟᱞᱤᱧ ᱢᱮ᱾